ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱦᱚᱸ ᱦᱮᱡ ᱮᱱᱟ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ, ᱥᱟᱶᱛᱮ ᱤᱧ ᱟᱹᱜᱩ ᱫᱟᱨᱟ ᱟᱠᱟᱫᱮᱭᱟ ᱵᱤᱱᱛᱤ ᱜᱩᱨᱩ ᱞᱚᱵᱚ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ ᱢᱟ ᱡᱚᱦᱟᱨ ᱡᱚᱦᱟᱨ᱾ ᱟᱨ ᱧᱮᱞ ᱧᱮᱞ ᱛᱮ ᱱᱚᱜᱼᱚᱭ ᱛᱮᱦᱮᱧ ᱵᱟᱹᱭᱥᱟᱹᱠᱷ ᱵᱚᱸᱜᱟ ᱨᱮᱱᱟᱜ ᱮᱛᱚᱦᱚᱵ ᱫᱤᱱ, ᱟᱫᱚ ᱛᱮᱦᱮᱧ ᱱᱚᱜᱼᱚᱭ ᱢᱟᱜ ᱢᱚᱬᱮ ᱵᱟᱠᱷᱨᱟ ᱜᱮᱞᱟᱝ ᱨᱚᱯᱚᱲᱟ᱾ ᱱᱚᱜᱼᱚᱭ ᱢᱟᱜ ᱢᱚᱬᱮ ᱨᱮᱱᱟᱜ ᱛᱮᱭᱟᱨ ᱛᱟᱨ ᱠᱚ ᱚᱠᱟ ᱞᱮᱠᱟ, ᱱᱚᱜᱼᱚ ᱱᱟ ᱵᱟᱠᱷᱨᱟ ᱛᱷᱩᱛᱤ ᱛᱟᱞᱟᱝ ᱢᱮ ᱠᱟᱹᱴᱤᱡ ᱮᱱᱠᱷᱟᱱ᱾ ᱟᱹᱰᱤ ᱡᱚᱛᱷᱟᱛ ᱢᱤᱫᱴᱟᱝ ᱥᱟᱛᱟᱢ ᱮᱢ ᱥᱟᱵ ᱟᱠᱟᱫᱟ, ᱡᱮ ᱟᱵᱚᱣᱟᱜ ᱥᱚᱢᱟᱡᱽ ᱨᱮ ᱢᱟᱜ ᱢᱚᱬᱮ ᱢᱮᱱᱛᱮ ᱢᱤᱫᱴᱟᱝ ᱟᱹᱰᱤ ᱢᱟᱨᱟᱝ ᱵᱚᱸᱜᱟ ᱵᱩᱨᱩ ᱠᱟᱱᱟ᱾ ᱟᱫᱚ ᱜᱚᱴᱟ ᱫᱤᱥᱚᱢ ᱵᱚᱱ ᱢᱟᱜ ᱢᱚᱬᱮᱜ ᱠᱟᱱᱟ, ᱢᱮᱱᱠᱷᱟᱱ ᱱᱟᱯᱟᱭ ᱜᱮ ᱦᱩᱭᱩᱜ ᱠᱟᱱᱟ ᱢᱤᱫ ᱠᱟᱛᱷᱟ ᱛᱮ ᱞᱟᱹᱭ ᱞᱮᱠᱷᱟᱱ᱾ ᱦᱳᱭ᱾ ᱛᱚ ᱮᱱᱛᱮ ᱨᱮᱦᱚᱸ ᱱᱚᱣᱟ ᱪᱮᱛᱟᱱ ᱨᱮ ᱟᱞᱳᱪᱚᱱᱟ ᱫᱚᱨᱠᱟᱨ ᱢᱮᱱᱟᱜᱼᱟ, ᱡᱟᱛᱮ ᱢᱤᱫ ᱞᱮᱠᱟᱜᱮ ᱢᱤᱫ ᱛᱮᱵᱚᱱ ᱵᱚᱸᱜᱟ ᱵᱩᱨᱩᱜ ᱢᱟ᱾ ᱟᱨ ᱚᱱᱟ ᱨᱮᱱᱟᱜ ᱢᱟᱱᱮ ᱨᱮᱦᱮᱫ ᱥᱮᱸᱫᱮᱫ ᱡᱚᱛᱚᱣᱟᱜ ᱵᱚᱱ ᱴᱷᱟᱹᱣᱠᱟᱹᱭ ᱢᱟ᱾ ᱴᱷᱟᱹᱣᱠᱟᱹᱭ ᱢᱟ᱾ ᱚᱱᱟ ᱞᱟᱹᱜᱤᱫ ᱛᱮ ᱱᱚᱣᱟ ᱵᱷᱤᱰᱤᱭᱳ ᱫᱚᱞᱟᱝ ᱵᱮᱱᱟᱣ ᱮᱫᱟ᱾ ᱟᱫᱚ ᱢᱤᱫᱴᱟᱝ ᱢᱟᱜ ᱢᱚᱬᱮ ᱢᱮᱱ ᱞᱮᱠᱷᱟᱱ ᱜᱮ ᱵᱩᱡᱷᱟᱹᱜᱼᱟ ᱡᱮ ᱪᱮᱫᱟᱜ ᱵᱚᱱ ᱢᱟᱜ ᱢᱚᱬᱮᱜᱼᱟ, ᱚᱱᱟ ᱞᱟᱹᱭ ᱦᱩᱭᱩᱜᱼᱟ᱾ ᱦᱳᱭ᱾ ᱟᱨ ᱚᱱᱟ ᱢᱟᱜ ᱢᱚᱬᱮ ᱨᱮ ᱢᱟᱱᱮ ᱦᱟᱹᱴᱤᱧ ᱦᱟᱹᱴᱤᱧ ᱛᱮ ᱞᱟᱹᱭ ᱞᱮᱠᱷᱟᱱ ᱪᱮᱫ ᱪᱮᱫ ᱠᱟᱹᱢᱤ ᱦᱚᱨᱟ ᱠᱚ ᱢᱮᱱᱟᱜ ᱛᱟᱵᱚᱱᱟ? ᱪᱮᱫ ᱠᱟᱹᱢᱤ ᱦᱚᱨᱟ ᱠᱚ ᱢᱮᱱᱟᱜᱼᱟ? ᱡᱮᱢᱚᱱ ᱡᱩᱫᱤ ᱮᱢᱱᱤ ᱢᱚᱴᱟᱢᱩᱴᱤᱢ ᱞᱟᱹᱭᱟ, ᱢᱟᱜ ᱢᱚᱬᱮ ᱫᱚ ᱦᱟᱸᱜ ᱯᱮ ᱢᱟᱦᱟ ᱵᱚᱱ ᱯᱟᱞᱟᱣ ᱮᱫᱟ᱾ ᱩᱢ ᱢᱟᱦᱟ, ᱥᱟᱹᱨᱫᱤ ᱢᱟᱦᱟ ᱟᱨ ᱵᱟᱥᱠᱮ ᱢᱟᱦᱟ᱾ ᱟᱨ ᱡᱮᱢᱚᱱ ᱩᱢ ᱢᱟᱦᱟ ᱨᱮ ᱜᱮᱡ ᱜᱩᱨᱤᱡ ᱢᱮᱱᱟᱜᱼᱟ, ᱩᱢ ᱱᱟᱲᱠᱟ ᱢᱮᱱᱟᱜᱼᱟ, ᱛᱤᱠᱤ ᱥᱚᱵᱚᱫ ᱢᱮᱱᱟᱜᱼᱟ, ᱡᱟᱦᱮᱨ ᱥᱟᱹᱲᱤᱢ ᱫᱟᱞᱚᱵ ᱢᱮᱱᱟᱜᱼᱟ, ᱡᱟᱦᱮᱨ ᱨᱮ ᱥᱩᱱᱩᱢ ᱥᱤᱸᱫᱩᱨ ᱟᱬᱜᱚ ᱢᱮᱱᱟᱜᱼᱟ᱾ ᱚᱱᱟ ᱫᱚ ᱢᱤᱫᱴᱟᱝ ᱠᱟᱹᱢᱤ ᱠᱟᱱᱟ ᱛᱚ᱾ ᱵᱚᱸᱜᱟ ᱥᱟᱯᱟᱵ ᱟᱹᱨᱩᱵ ᱯᱷᱟᱨᱪᱟ ᱯᱷᱟᱨᱪᱤ ᱢᱮᱱᱟᱜᱼᱟ, ᱱᱟᱭᱠᱮ ᱨᱟᱪᱟ ᱫᱩᱯᱲᱩᱵ ᱢᱮᱱᱟᱜᱼᱟ, ᱵᱚᱸᱜᱟ ᱦᱚᱦᱚ ᱢᱮᱱᱟᱜᱼᱟ, ᱵᱚᱸᱜᱟ ᱡᱟᱸᱜᱟ ᱫᱟᱜ ᱢᱮᱱᱟᱜᱼᱟ, ᱵᱚᱸᱜᱟ ᱥᱟᱝ ᱠᱩᱯᱩᱞᱤ ᱨᱚᱯᱚᱲ ᱢᱮᱱᱟᱜᱼᱟ, ᱟᱨᱚ ᱮᱱᱮᱡ ᱥᱮᱨᱮᱧ ᱢᱮᱱᱟᱜᱼᱟ᱾ ᱱᱩᱱᱟᱹᱜ ᱠᱤᱪᱷᱩ ᱩᱢ ᱢᱟᱦᱟ ᱨᱮ ᱢᱮᱱᱟᱜᱼᱟ᱾ ᱩᱢ ᱢᱟᱦᱟ ᱨᱮ᱾ ᱚᱱᱠᱟᱜᱮ ᱥᱟᱹᱨᱫᱤ ᱢᱟᱦᱟ ᱨᱮ ᱢᱮᱱᱟᱜᱼᱟ ᱜᱮᱡ ᱜᱩᱨᱤᱡ, ᱨᱚᱫ ᱱᱟᱹᱠᱤᱡ, ᱥᱤᱸᱫᱩᱨ ᱠᱟᱡᱚᱞ, ᱚᱱᱟ ᱠᱚᱨᱮ ᱮᱯᱮᱨ ᱦᱮᱸᱰᱮᱡ ᱢᱮᱱᱟᱜᱼᱟ, ᱪᱮᱫ ᱞᱮᱠᱟ ᱥᱤᱸᱫᱩᱨ ᱠᱟᱡᱚᱞ ᱫᱚᱨᱠᱟᱨ ᱥᱮ ᱵᱟᱝ, ᱚᱱᱟ ᱵᱤᱥᱚᱭ ᱛᱮ ᱛᱷᱩᱛᱤ ᱫᱚᱨᱠᱟᱨᱚᱜ ᱠᱟᱱᱟ᱾ ᱱᱟᱭᱠᱮ ᱛᱮᱭᱟᱨ, ᱱᱟᱭᱠᱮ ᱤᱫᱤ, ᱡᱟᱸᱜᱟ ᱟᱹᱨᱩᱵ, ᱵᱚᱸᱜᱟ ᱵᱩᱨᱩ, ᱮᱱᱮᱡ ᱥᱮᱨᱮᱧ, ᱵᱟᱠᱷᱮᱲ, ᱵᱚᱦᱚᱜ ᱩᱴᱷᱟᱹᱣ, ᱦᱮᱲᱟᱜ ᱥᱤᱢᱟᱜ ᱥᱳᱲᱮ, ᱯᱮᱲᱟ ᱯᱟᱹᱲᱦᱟᱹ ᱚᱠᱟ ᱞᱮᱠᱟ ᱠᱚ ᱡᱚᱢ ᱧᱩᱭᱟ, ᱪᱮᱫ ᱞᱮᱠᱟ ᱞᱩᱜᱽᱲᱤ ᱞᱟᱯᱚ ᱠᱚ ᱮᱢᱚᱜ, ᱚᱱᱟ ᱠᱚ, ᱮᱱᱮᱡ ᱥᱮᱨᱮᱧ, ᱱᱟᱭᱠᱮ ᱨᱩᱣᱟᱹᱲ, ᱱᱟᱭᱠᱮ ᱵᱟᱭ, ᱡᱟᱸᱜᱟ ᱟᱹᱨᱩᱵ, ᱮᱱᱮᱡ ᱥᱮᱨᱮᱧ, ᱱᱚᱣᱟ ᱠᱚ ᱟᱢᱫᱟ ᱵᱤᱥᱚᱭ ᱢᱮᱱᱟᱜᱼᱟ ᱥᱮ᱾ ᱚᱱᱟ ᱠᱚ ᱢᱤᱫᱴᱟᱝ ᱢᱤᱫᱴᱟᱝ ᱠᱩᱴᱤ ᱠᱩᱴᱤ ᱜᱟᱞᱢᱟᱨᱟᱣ ᱞᱮᱠᱷᱟᱱ ᱟᱵᱚᱨᱮᱱ ᱯᱚᱯᱚᱲᱟ ᱠᱚ ᱡᱚᱛᱚᱣᱟᱜ ᱠᱚ ᱵᱩᱡᱷᱟᱹᱣ ᱧᱟᱢᱟ᱾ ᱵᱩᱡᱷᱟᱹᱣ ᱧᱟᱢᱟ᱾ ᱟᱵᱟᱨ ᱚᱱᱠᱟᱜᱮ ᱵᱟᱥᱠᱮ ᱢᱟᱦᱟ ᱦᱤᱞᱳᱜ ᱢᱮᱱᱟᱜᱼᱟ ᱥᱟᱹᱜᱩᱱ ᱴᱷᱤᱞᱤ ᱧᱮᱞ, ᱟᱜ ᱞᱟᱲᱟ, ᱫᱟᱜ ᱫᱩᱞ, ᱦᱟᱺᱰᱤ ᱵᱚᱸᱜᱟ, ᱞᱟᱜᱽᱲᱮ ᱮᱱᱮᱡ, ᱱᱚᱝᱠᱟᱱᱟᱜ ᱠᱟᱹᱢᱤ ᱦᱚᱨᱟ ᱦᱟᱹᱴᱤᱧ ᱦᱟᱹᱴᱤᱧ ᱢᱮᱱᱟᱜᱼᱟ᱾ ᱟᱪᱪᱷᱟ, ᱟᱪᱪᱷᱟ᱾ ᱛᱟᱦᱚᱞᱮ ᱯᱳᱭᱞᱳ ᱫᱚᱞᱟᱝ ᱛᱷᱩᱛᱤᱭᱟ ᱡᱮ ᱢᱟᱜ ᱢᱚᱬᱮ ᱫᱚ ᱪᱮᱫ ᱠᱟᱱᱟ? ᱪᱮᱫ ᱠᱟᱱᱟ? ᱟᱹᱰᱤ ᱢᱚᱡᱽ ᱠᱩᱠᱞᱤ ᱠᱟᱱᱟ᱾ ᱟᱫᱚ ᱟᱵᱚᱣᱟᱜ ᱥᱟᱱᱛᱟᱲ ᱥᱚᱢᱟᱡᱽ ᱨᱮ ᱡᱟᱦᱟᱸ ᱠᱚ ᱵᱚᱸᱜᱟ ᱵᱩᱨᱩ ᱢᱮᱱᱟᱜᱼᱟ, ᱫᱤᱱ ᱜᱮᱞᱟᱝ ᱛᱷᱩᱛᱤᱭᱮᱫ ᱜᱮᱭᱟ, ᱡᱮ ᱢᱟᱜᱽ ᱥᱟᱞᱮ, ᱵᱟᱦᱟ ᱥᱟᱞᱮ, ᱮᱨᱚᱜ ᱥᱟᱞᱮ, ᱤᱨᱚᱜ ᱥᱟᱞᱮ, ᱟᱹᱥᱟᱹᱲᱤᱭᱟᱹ, ᱦᱟᱹᱨᱭᱟᱹᱲ ᱥᱤᱢ, ᱱᱚᱝᱠᱟᱱᱟᱜ ᱟᱢᱫᱟ ᱟᱢᱫᱟ ᱵᱚᱸᱜᱟ ᱵᱩᱨᱩ ᱢᱮᱱᱟᱜᱼᱟ᱾ ᱢᱮᱱᱟᱜᱼᱟ᱾ ᱠᱟᱨᱟᱢ ᱠᱚ, ᱡᱚᱢᱥᱤᱢ ᱠᱚ, ᱥᱮᱸᱫᱽᱨᱟ ᱵᱚᱸᱜᱟ ᱠᱚ, ᱱᱚᱝᱠᱟ ᱢᱮᱱᱟᱜᱼᱟ᱾ ᱟᱫᱚ ᱢᱤᱢᱤᱫᱴᱟᱝ ᱵᱚᱸᱜᱟ ᱵᱩᱨᱩ ᱨᱮᱱᱟᱜ ᱢᱤᱢᱤᱫᱴᱟᱝ ᱠᱟᱨᱚᱱ ᱢᱮᱱᱟᱜᱼᱟ᱾ ᱠᱟᱨᱚᱱ ᱢᱮᱱᱟᱜᱼᱟ᱾ ᱪᱮᱫ ᱠᱷᱟᱹᱛᱤᱨ ᱛᱮ ᱢᱟᱜᱽ ᱥᱟᱞᱮ? ᱪᱮᱫ ᱠᱷᱟᱹᱛᱤᱨ ᱛᱮ ᱵᱟᱦᱟ ᱥᱟᱞᱮ ᱥᱮ ᱵᱟᱦᱟ ᱵᱚᱸᱜᱟ ᱥᱮ ᱵᱟᱦᱟ ᱯᱚᱨᱚᱵᱽ? ᱛᱟᱨ ᱢᱤᱫᱴᱟᱝ ᱠᱟᱨᱚᱱ ᱢᱮᱱᱟᱜᱼᱟ᱾ ᱛᱟᱦᱞᱮ ᱢᱟᱜ ᱢᱚᱬᱮ ᱫᱚ ᱦᱩᱭᱩᱜ ᱠᱟᱱᱟ ᱟᱵᱚᱣᱟᱜ ᱫᱚ ᱡᱮ ᱡᱚᱛᱚ ᱥᱮᱨᱢᱟ ᱫᱚ, ᱡᱟᱣ ᱥᱮᱨᱢᱟ ᱫᱚ ᱵᱟᱵᱚᱱ ᱢᱟᱜ ᱢᱚᱬᱮᱜᱼᱟ᱾ ᱟᱪᱪᱷᱟ᱾ ᱢᱟᱜ ᱢᱚᱬᱮ ᱫᱚ ᱦᱩᱭᱩᱜ ᱠᱟᱱᱟ ᱱᱚᱜᱼᱚᱭ ᱡᱮ 12 ᱵᱚᱸᱜᱟ ᱟᱵᱚ ᱵᱚᱱ ᱵᱚᱸᱜᱟᱜ ᱠᱟᱱ ᱫᱚ, ᱚᱠᱟ ᱠᱚᱴᱷᱮᱱ ᱪᱚ ᱪᱮᱫ ᱪᱚ ᱯᱟᱪᱮᱫ ᱵᱟᱝ ᱜᱟᱱᱚᱜ ᱠᱟᱱ, ᱵᱚᱸᱜᱟ ᱵᱩᱨᱩ ᱠᱚ ᱟᱹᱲᱤᱥᱚᱜ ᱠᱟᱱᱟ, ᱤᱱᱠᱟᱹ ᱛᱮᱜᱮ ᱯᱟᱨᱚᱢ ᱪᱟᱞᱟᱣᱮᱱᱟ ᱚᱱᱟ ᱥᱟᱞᱮ ᱫᱚ᱾ ᱚᱠᱟ ᱨᱮᱪᱚ ᱯᱟᱞᱮᱫ ᱡᱟᱦᱟᱱ ᱵᱤᱯᱚᱫ ᱨᱮᱵᱚᱱ ᱯᱟᱲᱟᱣ ᱞᱮᱱ, ᱵᱟᱝ ᱫᱚ ᱫᱤᱥᱚᱢ ᱨᱮᱱᱟᱜ ᱛᱩᱯᱩᱫ ᱛᱟᱯᱟᱢ ᱥᱮ ᱨᱩᱣᱟᱹ ᱦᱟᱹᱥᱩ, ᱚᱱᱟ ᱠᱚ ᱯᱟᱞᱮ ᱵᱚᱸᱜᱟ ᱵᱩᱨᱩ ᱴᱷᱮᱱ ᱵᱚᱱ ᱨᱚᱲ ᱟᱠᱟᱫ, ᱱᱚᱜᱼᱚ ᱱᱟ ᱠᱚ ᱢᱟᱱ ᱢᱟᱱᱥᱤᱠ ᱦᱟᱞᱟ ᱵᱟ ᱚᱱᱟ ᱢᱟᱱᱮ ᱦᱤᱲᱤᱡ ᱠᱚ ᱥᱩᱫᱷᱨᱟᱹᱣ ᱞᱟᱹᱜᱤᱫ ᱛᱮ 5 ᱥᱮᱨᱢᱟ ᱪᱷᱟᱰᱟ ᱪᱷᱟᱰᱟ ᱢᱚᱬᱮ ᱠᱚᱵᱚᱱ ᱢᱟᱜ ᱟᱠᱚᱣᱟ᱾ 5 ᱥᱮᱨᱢᱟ ᱪᱷᱟᱰᱟ ᱪᱷᱟᱰᱟ᱾ ᱢᱟᱱᱮ ᱥᱮᱬᱟ ᱫᱟᱲᱮ ᱛᱮ ᱵᱚᱸᱜᱟ ᱵᱩᱨᱩ᱾ ᱚᱱᱟ ᱦᱩᱭᱩᱜ ᱠᱟᱱᱟ ᱢᱟᱜ ᱢᱚᱬᱮ᱾ ᱟᱪᱪᱷᱟ᱾ ᱚᱱᱟ ᱫᱚ ᱵᱟᱦᱟ ᱞᱮᱠᱟ ᱥᱮ ᱥᱚᱦᱨᱟᱭ ᱞᱮᱠᱟ ᱥᱮ ᱢᱟᱜᱽ ᱞᱮᱠᱟ ᱯᱨᱚᱛᱤ ᱵᱚᱪᱷᱚᱨ ᱵᱚᱸᱜᱟ ᱵᱩᱨᱩ ᱫᱚ ᱵᱟᱝ ᱠᱟᱱᱟ᱾ ᱛᱟᱦᱞᱮ ᱟᱵᱚᱣᱟᱜ ᱦᱤᱲᱤᱡ ᱠᱚ ᱥᱩᱫᱷᱨᱟᱹᱣ ᱞᱟᱹᱜᱤᱫ, ᱵᱚᱸᱜᱟ ᱵᱩᱨᱩ ᱠᱚ ᱨᱟᱹᱥᱠᱟᱹ ᱦᱚᱪᱚ ᱞᱟᱹᱜᱤᱫ, ᱟᱵᱚᱣᱟᱜ ᱨᱚᱲ ᱫᱚᱦᱚ, ᱜᱚᱜ ᱫᱚᱦᱚ ᱠᱟᱛᱷᱟ ᱠᱚ ᱮᱢ ᱪᱷᱤᱱᱰᱟᱹᱣ ᱞᱟᱹᱜᱤᱫ ᱛᱮᱜᱮ 5 ᱥᱮᱨᱢᱟ ᱪᱷᱟᱰᱟ ᱪᱷᱟᱰᱟ ᱢᱚᱬᱮ ᱠᱚᱵᱚᱱ ᱢᱟᱜ ᱟᱠᱚᱣᱟ᱾ ᱚᱱᱟ ᱦᱩᱭᱩᱜ ᱠᱟᱱᱟ ᱢᱟᱜ ᱢᱚᱬᱮ᱾ ᱢᱟᱜ ᱢᱚᱬᱮ᱾ ᱦᱩᱭᱩᱜ ᱠᱟᱱᱟ ᱢᱟᱜ ᱢᱚᱬᱮ ᱨᱮᱱᱟᱜ ᱢᱮᱱᱮᱫ᱾ ᱟᱪᱪᱷᱟ, ᱱᱚᱜᱼᱚᱭ ᱢᱟᱜ ᱢᱚᱬᱮ ᱠᱷᱟᱱ ᱫᱚ ᱯᱮ ᱢᱟᱦᱟ ᱨᱮ ᱞᱟᱹᱭ ᱠᱮᱫ ᱛᱟᱵᱚᱱᱟ᱾ ᱟᱫᱚ ᱱᱚᱰᱮ ᱱᱚᱣᱟ ᱩᱢ ᱢᱟᱦᱟ ᱨᱮ ᱪᱮᱫ ᱪᱮᱫ ᱠᱟᱹᱢᱤ ᱠᱚ ᱢᱮᱱᱟᱜᱼᱟ, ᱱᱚᱜᱼᱚ ᱱᱟ ᱠᱚ ᱠᱟᱹᱴᱤᱡ ᱩᱴᱤ ᱩᱴᱤ ᱞᱟᱝ ᱞᱟᱹᱭᱟ, ᱮᱸᱰᱮᱠᱷᱟᱱ ᱧᱮᱧᱮᱞᱤᱭᱟᱹ ᱠᱚ ᱠᱟᱹᱴᱤᱡ ᱠᱚ ᱵᱩᱡᱷᱟᱹᱣ ᱛᱮ ᱥᱩᱵᱤᱫᱷᱟᱜ ᱛᱟᱠᱚᱣᱟ᱾ ᱟᱫᱚ ᱚᱱᱟ ᱩᱢ ᱢᱟᱦᱟ ᱨᱮᱱᱟᱜ ᱠᱟᱹᱢᱤ ᱠᱟᱹᱥᱱᱤ ᱠᱚᱜᱮ ᱪᱮᱫ ᱠᱚ, ᱮᱱᱠᱷᱟᱱ ᱚᱱᱟ ᱠᱚ ᱠᱟᱹᱴᱤᱡ ᱛᱟᱞᱟᱝ ᱟᱫᱚ ᱱᱟᱦᱟᱜ ᱱᱚᱣᱟ ᱠᱚᱫᱚ ᱡᱮᱢᱚᱱ ᱞᱟᱦᱟ ᱛᱮᱦᱚᱸ ᱞᱟᱹᱭ ᱠᱟᱫᱟ ᱡᱮ ᱵᱷᱟᱸᱰᱟᱱ ᱨᱮᱫᱚ ᱠᱚ ᱜᱤᱨᱟᱹᱭᱟ᱾ ᱥᱮ ᱵᱟᱯᱞᱟ ᱫᱚᱠᱚ ᱜᱤᱨᱟᱹᱭᱟ᱾ ᱦᱳᱭ᱾ ᱢᱮᱱᱠᱷᱟᱱ ᱢᱟᱜ ᱢᱚᱬᱮ ᱠᱚᱨᱮ ᱫᱚ ᱜᱤᱨᱟᱹ ᱫᱚ ᱜᱤᱨᱟᱹ ᱫᱚ ᱵᱟᱹᱱᱩᱜᱼᱟ᱾ ᱪᱮᱫᱟᱜ? ᱚᱱᱟ ᱫᱚ ᱟᱵᱚ ᱪᱟᱸᱫᱳᱣᱟᱜ ᱞᱮᱠᱟ ᱛᱮᱵᱚᱱ ᱢᱟᱜ ᱢᱚᱬᱮᱭᱟ᱾ ᱢᱟᱜ ᱢᱚᱬᱮ᱾ ᱚᱱᱟᱛᱮ ᱡᱟᱦᱟᱸ ᱫᱤᱱ ᱜᱤᱧ ᱞᱟᱹᱭᱟ ᱡᱮ 1977 ᱥᱟᱞᱮ ᱨᱮ ᱟᱵᱚᱨᱮᱱ ᱦᱟᱯᱲᱟᱢ ᱠᱚ ᱵᱤᱪᱟᱹᱨ ᱜᱚᱴᱟ ᱞᱮᱫᱟ ᱡᱮ ᱜᱚᱴᱟ ᱫᱤᱥᱚᱢ ᱜᱮ ᱢᱤᱫ ᱫᱤᱱ ᱛᱮᱵᱚᱱ ᱢᱟᱜ ᱢᱚᱬᱮᱜᱼᱟ᱾ ᱚᱱᱟ ᱫᱚ ᱦᱩᱭᱩᱜ ᱠᱟᱱᱟ ᱵᱟᱹᱭᱥᱟᱹᱠᱷ ᱵᱚᱸᱜᱟ ᱠᱩᱱᱟᱹᱢᱤ᱾ ᱠᱩᱱᱟᱹᱢᱤ᱾ ᱟᱫᱚ ᱚᱱᱟ ᱨᱮᱫᱚ ᱟᱢᱫᱟ ᱱᱮᱰᱟ ᱢᱟᱦᱟ ᱢᱮᱱᱟᱜ ᱜᱮ ᱛᱟᱵᱚᱱᱟ, ᱡᱮᱢᱚᱱ ᱟᱡᱚᱫᱤᱭᱟᱹ ᱥᱮᱸᱫᱽᱨᱟ ᱢᱮᱱᱟᱜᱼᱟ, ᱚᱱᱟ ᱨᱮᱵᱚᱱ ᱡᱚᱢ ᱥᱤᱢᱚᱜ ᱠᱟᱱ ᱜᱮᱭᱟ, ᱟᱨ ᱚᱠᱚᱭ ᱫᱚ ᱟᱵᱜᱮ ᱦᱚᱸᱠᱚ ᱟᱵᱜᱮᱜ ᱠᱟᱱᱟ ᱚᱱᱟ ᱨᱮᱜᱮ᱾ ᱟᱫᱚ ᱮᱱᱛᱮ ᱨᱮᱦᱚᱸ ᱱᱚᱣᱟ ᱢᱟᱜ ᱢᱚᱬᱮ ᱨᱮᱱᱟᱜ ᱫᱤᱱ ᱠᱷᱚᱱ ᱫᱚᱠᱚ ᱴᱷᱟᱹᱣᱠᱟᱹ ᱠᱟᱫᱟ ᱵᱟᱹᱭᱥᱟᱹᱠᱷ ᱵᱚᱸᱜᱟ ᱠᱩᱱᱟᱹᱢᱤ᱾ ᱵᱟᱹᱭᱥᱟᱹᱠᱷ ᱵᱚᱸᱜᱟ ᱠᱩᱱᱟᱹᱢᱤ᱾ ᱦᱳᱭ᱾ ᱛᱟᱦᱞᱮ ᱟᱫᱚ ᱚᱱᱠᱟ ᱜᱮ ᱦᱟᱸᱜ ᱟᱫᱚ ᱱᱤᱛᱚᱜ ᱧᱮᱞᱚᱜ ᱠᱟᱱᱟ ᱡᱮ ᱤᱧ ᱟᱢ ᱵᱚᱱ ᱫᱤᱱ ᱡᱚᱝ ᱠᱟᱱᱟ᱾ ᱟᱫᱚ ᱛᱮᱦᱮᱧ ᱟᱞᱟᱝ ᱱᱚᱣᱟ ᱵᱷᱤᱰᱤᱭᱳ ᱛᱟᱞᱟ ᱛᱮᱞᱟᱝ ᱢᱮᱱᱫᱟ ᱡᱮ 1977 ᱥᱟᱞ ᱨᱮ, 1977 ᱥᱟᱞ ᱨᱮ ᱦᱟᱯᱲᱟᱢ ᱠᱚ ᱜᱚᱴᱟ ᱞᱮᱫᱟ, ᱚᱱᱟ ᱥᱟᱹᱨᱤ ᱦᱚᱪᱚ ᱞᱟᱹᱜᱤᱫ ᱟᱨ ᱫᱤᱥᱚᱢ ᱡᱟᱠᱟᱛ ᱡᱩᱢᱤᱫ ᱞᱟᱹᱜᱤᱫ ᱛᱮᱫᱚ ᱚᱱᱟ ᱵᱟᱹᱭᱥᱟᱹᱠᱷ ᱠᱩᱱᱟᱹᱢᱤ ᱨᱮᱜᱮ ᱢᱟᱜ ᱢᱚᱬᱮ ᱫᱚᱨᱠᱟᱨ ᱠᱟᱱᱟ᱾ ᱵᱟᱹᱭᱥᱟᱹᱠᱷ ᱠᱩᱱᱟᱹᱢᱤ ᱨᱮᱜᱮ᱾ ᱦᱳᱭ, ᱟᱫᱚ ᱱᱤᱛᱚᱜ ᱞᱟᱝ ᱛᱷᱩᱛᱤᱭᱟ ᱩᱢ ᱢᱟᱦᱟ ᱨᱮ ᱪᱮᱫ ᱵᱚᱱ ᱠᱟᱹᱢᱤᱭᱟ ᱟᱨ ᱥᱟᱹᱨᱫᱤ ᱢᱟᱦᱟ ᱨᱮ ᱪᱮᱫ, ᱵᱟᱥᱠᱮ ᱢᱟᱦᱟ ᱨᱮ ᱪᱮᱫ᱾ ᱟᱫᱚ ᱩᱢ ᱢᱟᱦᱟ ᱨᱮᱱᱟᱜ ᱠᱟᱹᱢᱤ ᱞᱟᱹᱭ ᱞᱮᱠᱷᱟᱱ ᱜᱮ ᱯᱳᱭᱞᱳ ᱫᱚ ᱵᱩᱡᱷᱟᱹᱜᱼᱟ ᱜᱮᱡ ᱜᱩᱨᱤᱡ᱾ ᱤᱱᱟᱹ ᱦᱤᱞᱳᱜ ᱫᱚ ᱚᱲᱟᱜ ᱫᱩᱣᱟᱹᱨ ᱵᱚᱱ ᱜᱮᱡ ᱜᱩᱨᱤᱡ ᱯᱷᱟᱨᱪᱟᱭᱟ᱾ ᱟᱫᱚ ᱡᱟᱦᱟᱸ ᱨᱮᱜᱮ ᱵᱚᱱ ᱛᱟᱦᱮᱱ, ᱟᱹᱛᱩ ᱫᱤᱥᱚᱢ ᱦᱩᱭᱩᱜ ᱟᱨ ᱥᱟᱦᱟᱨ ᱱᱟᱜᱟᱨ ᱦᱩᱭᱩᱜ, ᱟᱫᱚ ᱟᱵᱚᱣᱟᱜ ᱦᱟᱯᱲᱟᱢ ᱠᱚᱣᱟᱜ ᱨᱚᱲ ᱞᱮᱠᱟᱛᱮ ᱤᱱᱟᱹ ᱦᱤᱞᱳᱜ ᱫᱚ ᱜᱟᱹᱭ ᱜᱩᱨᱤᱡ ᱛᱮ ᱜᱮᱡ ᱜᱩᱨᱤᱡ ᱜᱮ ᱴᱷᱤᱠᱟ᱾ ᱜᱟᱹᱭ ᱜᱩᱨᱤᱡ ᱛᱮ ᱚᱲᱟᱜ ᱫᱩᱣᱟᱹᱨ, ᱵᱷᱤᱛᱟᱹᱨ ᱵᱟᱦᱮᱨ, ᱪᱷᱟᱴᱠᱟ ᱨᱟᱪᱟ ᱵᱚᱱ ᱜᱮᱡ ᱜᱩᱨᱤᱡᱟ᱾ ᱱᱚᱣᱟ ᱢᱤᱫᱴᱟᱝ ᱠᱟᱹᱢᱤ ᱠᱟᱱᱟ᱾ ᱤᱱᱟᱹ ᱥᱟᱶ ᱥᱟᱶᱛᱮ ᱢᱮᱱᱟᱜᱼᱟ ᱛᱤᱠᱤ ᱥᱚᱵᱚᱫ᱾ ᱥᱮᱫᱟᱭ ᱫᱚ ᱱᱚᱝᱠᱟ ᱣᱟᱥᱤᱝ ᱯᱟᱣᱰᱟᱨ, ᱥᱟᱵᱚᱱ ᱠᱚᱫᱚ ᱵᱟᱝ ᱛᱟᱦᱮᱸ ᱠᱟᱱᱟ᱾ ᱟᱵᱚ ᱫᱚ ᱛᱚᱨᱚᱡ ᱛᱮᱵᱚᱱ ᱛᱤᱠᱤ ᱛᱟᱦᱮᱸᱫ᱾ ᱟᱫᱚ ᱚᱱᱟ ᱞᱮᱠᱟᱛᱮ ᱟᱵᱚᱣᱟᱜ ᱵᱚᱸᱜᱟ ᱵᱩᱨᱩ ᱨᱮ ᱡᱟᱦᱟᱸ ᱰᱨᱮᱥ ᱵᱚᱱ ᱵᱮᱵᱚᱦᱟᱨᱟ, ᱡᱟᱦᱟᱸ ᱜᱮᱸᱫᱟᱜ ᱵᱚᱱ ᱵᱮᱵᱚᱦᱟᱨᱟ, ᱚᱱᱟ ᱫᱚ ᱴᱩᱠᱩᱡ ᱨᱮ, ᱴᱩᱠᱩᱡ ᱨᱮ᱾ ᱴᱩᱠᱩᱡ ᱨᱮ ᱦᱟᱥᱟ ᱛᱮ ᱛᱤᱠᱤ ᱜᱮ ᱴᱷᱤᱠᱟ ᱢᱮᱱᱛᱮ ᱜᱩᱨᱩ ᱦᱚᱲ ᱠᱚ ᱞᱟᱹᱭ ᱮᱫᱟ᱾ ᱮᱵᱚᱝ ᱦᱟᱥᱟ ᱡᱩᱫᱤ ᱛᱟᱭᱚᱢ ᱨᱮᱱᱟᱜ ᱥᱤᱥᱴᱮᱢ ᱠᱟᱱᱟ, ᱞᱟᱦᱟ ᱫᱚ ᱟᱨᱦᱚᱸ ᱠᱚ ᱢᱮᱱᱫᱟ ᱡᱮ ᱵᱷᱩᱞᱞᱩ ᱛᱚᱨᱚᱡ᱾ ᱵᱷᱩᱞᱞᱩ ᱛᱚᱨᱚᱡ᱾ ᱛᱟᱦᱞᱮ ᱚᱱᱟ ᱡᱩᱫᱤ ᱵᱚᱱ ᱫᱚᱦᱚ ᱟᱹᱜᱩᱭ ᱠᱷᱟᱱ, ᱥᱮ ᱚᱱᱟ ᱵᱚᱱ ᱩᱭᱦᱟᱹᱨ ᱠᱷᱟᱱ ᱡᱮᱢᱚᱱ ᱟᱞᱚ ᱟᱫᱚᱜ ᱢᱟ, ᱛᱟᱦᱞᱮ ᱡᱟᱦᱟᱸ ᱞᱮᱠᱟ ᱜᱮ ᱟᱢ ᱰᱤᱴᱟᱨᱡᱮᱱᱴ ᱯᱟᱣᱰᱟᱨ ᱛᱮ, ᱣᱟᱥᱤᱝ ᱯᱟᱣᱰᱟᱨ ᱛᱮ ᱥᱟᱯᱷᱟᱭ ᱛᱟᱢ, ᱛᱟᱭᱚᱢ ᱢᱤᱫᱴᱟᱝ ᱴᱩᱠᱩᱡ, ᱦᱟᱥᱟ ᱴᱩᱠᱩᱡ ᱨᱮ ᱚᱱᱟ ᱵᱷᱩᱞᱞᱩ ᱛᱚᱨᱚᱡ ᱛᱮ ᱧᱩᱛᱩᱢ ᱞᱮᱠᱟ ᱛᱤᱠᱤ ᱨᱮᱦᱚᱸ ᱛᱤᱠᱤᱭᱟᱜ ᱢᱮ᱾ ᱟᱪᱪᱷᱟ᱾ ᱛᱟᱦᱞᱮ ᱚᱱᱟ ᱫᱚ ᱟᱵᱚᱣᱟᱜ ᱴᱨᱮᱰᱤᱥᱚᱱᱟᱞ ᱡᱤᱣᱤᱫ ᱛᱟᱦᱮᱱᱟ᱾ ᱡᱤᱣᱤᱫ ᱛᱟᱦᱮᱱᱟ᱾ ᱛᱟᱦᱞᱮ ᱪᱮᱫ ᱞᱟᱝ ᱞᱟᱹᱭ ᱠᱮᱫᱟ ᱡᱮ ᱪᱮᱫ ᱞᱮᱠᱟ ᱜᱮᱡ ᱜᱩᱨᱤᱡ ᱫᱚᱨᱠᱟᱨᱚᱜ ᱠᱟᱱᱟ ᱜᱩᱨᱤᱡ ᱛᱮᱜᱮ, ᱚᱱᱠᱟᱜᱮ ᱛᱤᱠᱤ ᱥᱚᱵᱚᱫ ᱫᱚᱨᱠᱟᱨᱚᱜ ᱠᱟᱱᱟ ᱡᱮ ᱵᱷᱩᱞᱞᱩ ᱛᱚᱨᱚᱡ ᱟᱨ ᱦᱟᱥᱟ ᱨᱮᱱᱟᱜ ᱴᱩᱠᱩᱡ᱾ ᱦᱟᱥᱟ ᱨᱮᱱᱟᱜ ᱴᱩᱠᱩᱡ᱾ ᱚᱱᱠᱟ ᱞᱮᱠᱟᱛᱮ ᱡᱩᱫᱤ ᱛᱤᱠᱤ ᱥᱚᱵᱚᱫ ᱦᱩᱭᱩᱜᱼᱟ, ᱛᱟᱦᱞᱮ ᱟᱨᱦᱚᱸ ᱡᱟᱹᱱᱤᱡ ᱠᱷᱟᱱ ᱵᱚᱸᱜᱟ ᱵᱩᱨᱩ ᱠᱚ ᱠᱩᱥᱤᱭᱟᱜᱼᱟ ᱵᱟ ᱵᱟᱹᱲᱛᱤ ᱯᱚᱵᱤᱛᱨᱚᱛᱟ ᱢᱤᱫᱴᱟᱝ ᱦᱤᱡᱩᱜᱼᱟ᱾ ᱛᱟᱦᱞᱮ ᱜᱮᱡ ᱜᱩᱨᱤᱡ ᱢᱤᱫᱴᱟᱝ, ᱛᱤᱠᱤ ᱥᱚᱵᱚᱫ ᱢᱤᱫᱴᱟᱝ, ᱚᱱᱠᱟᱜᱮ ᱩᱢ ᱱᱟᱲᱠᱟ᱾ ᱱᱚᱣᱟ ᱫᱚᱵᱚᱱ ᱨᱚᱲ ᱮᱫᱟ ᱩᱢ ᱱᱟᱲᱠᱟ᱾ ᱛᱚ ᱥᱮᱫᱟᱭ ᱦᱤᱞᱳᱜ ᱫᱚ ᱥᱟᱹᱨᱤᱜᱮ ᱦᱟᱥᱟ ᱛᱮᱜᱮ ᱵᱚᱱ ᱱᱟᱲᱠᱟᱜ ᱠᱟᱱ ᱛᱟᱦᱮᱸ ᱠᱟᱱᱟ᱾ ᱟᱪᱪᱷᱟ᱾ ᱮᱵᱚᱝ ᱱᱤᱛᱚᱜ ᱦᱟᱯᱲᱟᱢ ᱠᱚ ᱚᱱᱠᱟ ᱠᱚ ᱢᱤᱫ ᱵᱟᱨ ᱢᱮᱱᱟᱜ ᱠᱚᱜᱮᱭᱟ ᱡᱟᱦᱟᱸᱭ ᱠᱚ ᱱᱟᱲᱠᱟᱜ ᱠᱟᱱᱟ᱾ ᱱᱟᱲᱠᱟ ᱨᱮᱱᱟᱜ ᱪᱮᱫ ᱜᱩᱱ, ᱚᱱᱟ ᱫᱚ ᱩᱱᱠᱩ ᱠᱚ ᱵᱟᱰᱟᱭᱟ ᱡᱟᱦᱟᱸᱭ ᱠᱚ ᱱᱟᱲᱠᱟᱜ ᱠᱟᱱᱟ᱾ ᱟᱪᱪᱷᱟ᱾ ᱛᱟᱦᱞᱮ ᱱᱤᱛᱚᱜ ᱡᱩᱫᱤ ᱫᱤᱥᱚᱢ ᱡᱟᱠᱟᱛ ᱡᱩᱢᱤᱫ ᱵᱚᱱ ᱠᱷᱚᱡᱚᱜ ᱠᱟᱱᱟ, ᱥᱮ ᱟᱵᱚᱣᱟᱜ ᱴᱨᱮᱰᱤᱥᱚᱱ ᱵᱟᱧᱪᱟᱣ ᱫᱚᱦᱚ ᱵᱚᱱ ᱠᱷᱚᱡᱚᱜ ᱠᱟᱱᱟ, ᱛᱟᱦᱞᱮ ᱚᱱᱛᱚᱛᱚ ᱱᱚᱣᱟ ᱢᱟᱜ ᱢᱚᱬᱮ ᱵᱚᱸᱜᱟ ᱵᱩᱨᱩ ᱨᱮ ᱱᱟᱲᱠᱟᱜ ᱫᱚᱨᱠᱟᱨᱚᱜ ᱠᱟᱱᱟ᱾ ᱱᱟᱲᱠᱟᱜ ᱫᱚᱨᱠᱟᱨᱚᱜ ᱠᱟᱱᱟ᱾ ᱦᱟᱥᱟ ᱛᱮ᱾ ᱮᱵᱚᱝ ᱥᱟᱹᱨᱤᱜᱮ ᱟᱹᱰᱤ ᱢᱚᱡᱽ ᱵᱩᱡᱷᱟᱹᱜᱼᱟ᱾ ᱛᱟᱦᱞᱮ ᱦᱟᱯᱲᱟᱢ ᱠᱚᱣᱟᱜ ᱡᱟᱦᱟᱸ ᱨᱚᱲ, ᱚᱱᱟ ᱡᱤᱣᱤᱫ ᱛᱟᱦᱮᱸᱭᱮᱱᱟ᱾ ᱡᱤᱣᱤᱫ ᱛᱟᱦᱮᱸᱭᱮᱱᱟ᱾ ᱩᱢ ᱮᱱᱟᱞᱮ, ᱱᱟᱲᱠᱟᱭᱮᱱᱟᱞᱮ, ᱛᱤᱠᱤ ᱠᱮᱫᱟᱞᱮ, ᱥᱚᱵᱚᱫ ᱠᱮᱫᱟᱞᱮ ᱜᱮᱸᱫᱟᱜ ᱠᱚᱨᱮ᱾ ᱟᱨ ᱪᱮᱫ ᱛᱮᱞᱮ ᱛᱤᱠᱤ ᱠᱮᱫᱟ? ᱵᱷᱩᱞᱞᱩ ᱛᱚᱨᱚᱡ ᱛᱮ᱾ ᱮᱵᱚᱝ ᱴᱩᱠᱩᱡ ᱨᱮ᱾ ᱟᱨ ᱚᱲᱟᱜ ᱫᱩᱣᱟᱹᱨ ᱞᱮ ᱜᱮᱡ ᱜᱩᱨᱤᱡ ᱠᱮᱫᱟ᱾ ᱛᱟᱦᱞᱮ ᱱᱚᱣᱟ ᱠᱚ ᱦᱩᱭᱩᱜ ᱠᱟᱱᱟ ᱩᱢ ᱢᱟᱦᱟ ᱨᱮᱱᱟᱜ ᱠᱟᱹᱢᱤ᱾ ᱠᱟᱹᱢᱤ᱾ ᱚᱱᱠᱟ ᱜᱮ ᱢᱮᱱᱟᱜᱼᱟ ᱡᱟᱦᱮᱨ ᱥᱟᱹᱲᱤᱢ ᱫᱟᱞᱚᱵ᱾ ᱡᱟᱦᱮᱨ ᱨᱮᱵᱚᱱ ᱵᱚᱸᱜᱟᱜ ᱠᱟᱱᱟ ᱢᱟᱜ ᱢᱚᱬᱮ, ᱡᱟᱦᱮᱨ ᱨᱮ ᱡᱚᱛᱚ ᱠᱷᱚᱱ ᱢᱟᱨᱟᱝ ᱵᱚᱸᱜᱟ ᱛᱟᱵᱚᱱ ᱡᱟᱦᱮᱨ ᱮᱨᱟ, ᱩᱱᱤᱭᱟᱜ ᱡᱚᱠᱷᱚᱱ ᱚᱲᱟᱜ ᱵᱚᱱ ᱫᱟᱞᱚᱵ ᱫᱟ, ᱮᱢᱱᱤ ᱛᱮ ᱧᱮᱞᱚᱜ ᱠᱟᱱᱟ ᱵᱟᱵᱟ ᱦᱚᱲ ᱠᱚ ᱪᱟᱞᱟᱜ ᱠᱟᱱᱟ ᱠᱚ, ᱡᱟᱦᱮᱨ ᱠᱚ ᱫᱟᱞᱚᱵ ᱫᱟ᱾ ᱛᱚ ᱢᱮᱱᱠᱷᱟᱱ ᱱᱚᱣᱟ ᱵᱤᱪᱟᱹᱨ ᱟᱪᱟᱨ ᱠᱟᱛᱮ ᱧᱮᱞ ᱞᱮᱠᱷᱟᱱ, ᱚᱲᱟᱜ ᱫᱩᱣᱟᱹᱨ ᱡᱟᱦᱟᱸ ᱡᱟᱦᱮᱨ ᱟᱭᱳᱣᱟᱜ ᱥᱮ ᱡᱟᱦᱮᱨ ᱥᱟᱹᱲᱤᱢ, ᱚᱱᱟ ᱫᱚ ᱛᱩᱯᱩ ᱯᱷᱟᱨᱪᱟ ᱠᱟᱛᱮ ᱜᱮ ᱴᱷᱤᱠᱟ᱾ ᱛᱩᱯᱩ ᱯᱷᱟᱨᱪᱟ ᱠᱟᱛᱮ ᱜᱮ ᱴᱷᱤᱠᱟ᱾ ᱮᱵᱚᱝ ᱟᱨᱦᱚᱸ ᱴᱷᱤᱠᱟ ᱡᱩᱫᱤ ᱰᱟᱺᱜᱩᱣᱟᱹ ᱠᱚᱲᱟ ᱜᱮᱠᱚ ᱫᱟᱞᱚᱵᱟ᱾ ᱟᱪᱪᱷᱟ᱾ ᱚᱱᱟ ᱫᱚ ᱟᱹᱰᱤ ᱠᱤᱪᱷᱩ ᱢᱟᱱᱮ ᱠᱚᱦᱚᱸ ᱢᱮᱱᱟᱜ ᱜᱮᱭᱟ, ᱵᱩᱡᱽ ᱠᱚᱫᱚ ᱵᱚᱱ ᱵᱩᱡᱟ, ᱟᱨ ᱡᱚᱛᱚ ᱠᱟᱛᱷᱟ ᱛᱚ ᱵᱷᱤᱰᱤᱭᱳ ᱨᱮ ᱞᱟᱹᱭ ᱦᱚᱸ ᱵᱟᱝ ᱜᱟᱱᱚᱜᱼᱟ᱾ ᱛᱟᱦᱞᱮ ᱰᱟᱺᱜᱩᱣᱟᱹ ᱠᱚᱲᱟ ᱜᱤᱫᱽᱨᱟᱹ ᱛᱩᱯᱩ ᱯᱷᱟᱨᱪᱟ ᱠᱟᱛᱮ ᱡᱩᱫᱤ ᱠᱚ ᱫᱟᱞᱚᱵᱟ, ᱟᱹᱰᱤ ᱠᱷᱚᱱ ᱟᱹᱰᱤ ᱵᱮᱥᱚᱜᱼᱟ᱾ ᱟᱨ ᱵᱟᱹᱦᱩᱣᱟᱱ ᱠᱚᱲᱟ ᱵᱟᱝ ᱜᱟᱱᱚᱜᱼᱟ ᱚᱱᱠᱟᱱ ᱠᱟᱛᱷᱟ ᱫᱚ ᱵᱟᱝ ᱠᱟᱱᱟ, ᱵᱟᱝ ᱛᱩᱯᱩ ᱠᱟᱛᱮ ᱵᱟᱝ ᱜᱟᱱᱚᱜᱼᱟ ᱚᱱᱠᱟᱱ ᱠᱟᱛᱷᱟ ᱦᱚᱸ ᱵᱟᱝ ᱠᱟᱱᱟ᱾ ᱟᱪᱪᱷᱟ᱾ ᱜᱟᱱᱚᱜᱼᱟ, ᱠᱤᱱᱛᱩ ᱵᱷᱟᱜᱮ ᱠᱷᱚᱱ ᱵᱷᱟᱜᱮ᱾ ᱵᱷᱟᱜᱮ ᱠᱷᱚᱱ ᱵᱷᱟᱜᱮ᱾ ᱡᱩᱫᱤ ᱞᱟᱝ ᱵᱤᱪᱟᱹᱨᱟ ᱡᱮ ᱢᱤᱫ ᱦᱚᱲ ᱫᱚ ᱢᱤᱫᱴᱟᱝ ᱜᱩᱨᱩᱭ ᱞᱟᱹᱭᱫᱟ ᱛᱩᱯᱩ ᱠᱟᱛᱮ ᱜᱮ ᱡᱟᱦᱮᱨ ᱫᱟᱞᱚᱵ ᱫᱚᱨᱠᱟᱨ, ᱟᱨ ᱢᱤᱫᱴᱟᱝ ᱜᱩᱨᱩᱭ ᱞᱟᱹᱭᱫᱟ ᱵᱟᱝ ᱛᱩᱯᱩ ᱠᱟᱛᱮ, ᱛᱟᱦᱞᱮ ᱚᱴᱳᱢᱮᱴᱤᱠ ᱮᱢ ᱵᱩᱡᱷᱟᱹᱣᱟ ᱚᱠᱟᱴᱟᱜ ᱴᱷᱤᱠᱟ᱾ ᱡᱟᱦᱮᱨ ᱫᱚ ᱢᱤᱫᱴᱟᱝ ᱯᱚᱵᱤᱛᱨᱚ ᱡᱟᱭᱜᱟ ᱠᱟᱱᱟ᱾ ᱦᱳᱭ᱾ ᱚᱸᱰᱮ ᱫᱚ ᱛᱩᱯᱩ ᱠᱟᱛᱮ ᱜᱮ ᱴᱷᱤᱠᱟ᱾ ᱴᱷᱤᱠᱟ᱾ ᱚᱱᱟ ᱫᱚ ᱚᱴᱳᱢᱮᱴᱤᱠ ᱵᱩᱡᱷᱟᱹᱜᱼᱟ᱾ ᱛᱟᱦᱞᱮ ᱛᱩᱯᱩ ᱯᱷᱟᱨᱪᱟ ᱠᱟᱛᱮ ᱡᱟᱦᱮᱨ ᱥᱟᱹᱲᱤᱢ ᱫᱟᱞᱚᱵ ᱫᱚᱨᱠᱟᱨ ᱠᱟᱱᱟ᱾ ᱟᱫᱚ ᱡᱟᱦᱮᱨ ᱥᱟᱹᱲᱤᱢ ᱫᱟᱞᱚᱵ ᱫᱚ ᱱᱚᱝᱠᱟ ᱵᱚᱱ ᱫᱟᱞᱚᱵᱟ, ᱚᱠᱟ ᱨᱮᱫᱚ ᱧᱮᱞᱚᱜ ᱠᱟᱱᱟ ᱵᱩᱥᱩᱵ ᱛᱮ, ᱚᱠᱟ ᱨᱮᱫᱚ ᱧᱮᱞᱚᱜ ᱠᱟᱱᱟ ᱫᱟᱨᱮ ᱯᱟᱞᱟ ᱛᱮ᱾ ᱟᱫᱚ ᱡᱟᱦᱟᱱᱟᱜ ᱛᱮᱜᱮ ᱦᱩᱭᱮᱱ, ᱛᱚ ᱵᱮᱲᱟ ᱨᱟᱠᱟᱵ ᱥᱮᱫ ᱫᱚ ᱩᱥᱩᱞ ᱛᱟᱦᱮᱱ ᱢᱟ ᱟᱨ ᱵᱮᱲᱟ ᱦᱟᱹᱥᱩᱨ ᱥᱮᱫ ᱫᱚ ᱱᱮᱣ ᱛᱟᱦᱮᱱ ᱱᱮᱣ ᱛᱟᱦᱮᱱ ᱢᱟ᱾ ᱟᱨ ᱚᱱᱟᱨᱮ ᱚᱱᱟ ᱵᱩᱥᱩᱵ ᱨᱮᱱᱟᱜ ᱡᱟᱦᱟᱸ ᱯᱷᱩᱫᱽᱱᱟᱹ ᱥᱮ ᱵᱟᱦᱟ, ᱚᱱᱟ ᱠᱚᱵᱚᱱ ᱛᱚᱞ ᱟᱢᱟ᱾ ᱟᱫᱚ ᱱᱚᱰᱮ ᱟᱹᱰᱤ ᱜᱩᱨᱩ ᱠᱚᱣᱟᱜ ᱢᱚᱪᱟ ᱨᱮ ᱟᱹᱰᱤ ᱨᱚᱠᱚᱢ ᱟᱸᱡᱚᱢ ᱟᱠᱟᱱᱟ ᱡᱮ ᱢᱤᱫᱴᱟᱝ ᱡᱟᱦᱮᱨ ᱫᱚ ᱵᱟᱨᱭᱟ ᱡᱟᱦᱮᱨ ᱫᱟᱞᱚᱵ ᱨᱮᱱᱟᱜ ᱠᱟᱛᱷᱟ ᱠᱚ ᱞᱟᱹᱭ, ᱵᱟᱨᱭᱟ ᱥᱟᱹᱲᱤᱢ ᱵᱮᱱᱟᱣ ᱨᱮᱱᱟᱜ ᱠᱚ ᱞᱟᱹᱭ ᱮᱫᱟ᱾ ᱢᱤᱫᱴᱟᱝ ᱫᱚ ᱡᱟᱦᱮᱨ ᱟᱭᱳ ᱮᱠᱞᱟ ᱮᱥᱠᱟᱨ ᱜᱮ, ᱟᱨ ᱢᱤᱫᱴᱟᱝ ᱫᱚ ᱢᱟᱨᱟᱝ ᱵᱩᱨᱩ᱾ ᱟᱪᱪᱷᱟ᱾ ᱟᱫᱚ ᱚᱱᱟ ᱫᱚ ᱦᱟᱸᱜ ᱵᱚᱸᱜᱟ ᱵᱩᱨᱩᱣᱟᱜ ᱠᱟᱛᱷᱟ ᱜᱮ ᱢᱮᱱᱟᱜᱼᱟ ᱡᱮ ᱢᱤᱫ ᱪᱮᱨᱮᱡ ᱵᱷᱮᱜᱟᱨ ᱦᱚᱸ ᱴᱷᱤᱠ ᱜᱮᱭᱟ᱾ ᱛᱟᱦᱞᱮ ᱢᱤᱫᱴᱟᱝ ᱡᱟᱦᱮᱨ ᱥᱟᱹᱲᱤᱢ ᱨᱮᱦᱚᱸ ᱚᱥᱩᱵᱤᱫᱷᱟ ᱫᱚ ᱵᱟᱹᱱᱩᱜᱼᱟ᱾ ᱵᱟᱹᱱᱩᱜᱼᱟ᱾ ᱛᱟᱦᱞᱮ ᱱᱚᱜᱼᱚ ᱱᱚᱰᱮ ᱡᱟᱦᱟᱸ ᱡᱟᱦᱮᱨ ᱥᱟᱹᱲᱤᱢ ᱠᱚ ᱫᱟᱞᱚᱵᱟ, ᱱᱚᱰᱮ ᱫᱚ ᱡᱟᱦᱮᱨ ᱨᱮᱢᱟ ᱚᱱᱟ ᱥᱟᱹᱲᱤᱢ ᱢᱟ ᱫᱟᱞᱚᱵᱚᱜ ᱠᱟᱱᱟ᱾ ᱟᱨ ᱚᱱᱟ ᱡᱟᱦᱮᱨ ᱫᱟᱨᱮ ᱠᱚᱨᱮ ᱩᱱᱠᱩ ᱵᱩᱥᱩᱵ ᱨᱮᱱ ᱦᱟᱹᱲᱩ ᱠᱚ, ᱜᱟᱹᱲᱤ ᱠᱚ, ᱢᱟᱨᱟᱜ ᱠᱚ, ᱱᱩᱠᱩ ᱠᱚ ᱵᱮᱱᱟᱣ ᱠᱟᱛᱮ ᱠᱚ ᱟᱠᱟ ᱠᱚᱣᱟ᱾ ᱟᱫᱚ ᱡᱚᱠᱷᱟ ᱨᱮ ᱚᱱᱟ ᱦᱚᱸᱞᱟᱝ ᱞᱟᱹᱭ ᱠᱮᱫᱟ ᱪᱮᱫᱟᱜ? ᱦᱳᱭ᱾ ᱟᱨᱦᱚᱸ ᱞᱟᱝ ᱞᱟᱹᱭᱟ ᱦᱟᱸᱜ᱾ ᱛᱟᱦᱞᱮ ᱟᱛᱳ ᱨᱮ ᱱᱟᱭᱠᱮ ᱨᱟᱪᱟ ᱟᱨ ᱡᱟᱦᱮᱨ ᱚᱲᱟᱜ, ᱡᱟᱦᱮᱨ᱾ ᱚᱱᱟ ᱛᱟᱞᱟᱢᱟᱞᱟ ᱠᱚᱨᱮ ᱡᱟᱦᱟᱸ ᱡᱟᱭᱜᱟ ᱢᱮᱱᱟᱜᱼᱟ, ᱚᱱᱟ ᱠᱚᱨᱮ ᱪᱮᱫ ᱵᱚᱱ ᱢᱮᱛᱟᱜ ᱠᱟᱱᱟ? ᱦᱟᱲᱟᱢ ᱡᱟᱦᱮᱨ᱾ ᱦᱟᱲᱟᱢ ᱡᱟᱦᱮᱨ᱾ ᱡᱟᱦᱟᱸ ᱫᱚ ᱦᱟᱱᱮ ᱮᱱᱟᱝ ᱡᱟᱦᱮᱨ ᱯᱟᱸᱡᱟ ᱨᱮ ᱢᱚᱬᱮ ᱠᱚ ᱛᱩᱨᱩᱭ ᱠᱚᱠᱚ ᱫᱩᱲᱩᱵ ᱞᱮᱱ ᱫᱚ, ᱵᱤᱪᱟᱹᱨ ᱪᱟᱞᱮᱫ ᱫᱚᱠᱚ, ᱞᱮᱯᱮᱡ ᱛᱮᱨᱮᱞ ᱫᱟᱨᱮ ᱵᱩᱴᱟᱹ, ᱞᱟᱵᱟᱲ ᱞᱚᱣᱟ ᱫᱟᱨᱮ ᱵᱩᱴᱟᱹ, ᱠᱷᱩᱫᱤ ᱢᱟᱛᱠᱚᱢ, ᱯᱮᱴᱮᱨ ᱵᱟᱲᱮ, ᱚᱱᱟ ᱠᱚᱨᱮ ᱦᱚᱸ ᱢᱤᱫᱴᱟᱝ ᱡᱟᱭᱜᱟ ᱢᱮᱱᱟᱜ ᱛᱟᱵᱚᱱᱟ, ᱯᱚᱭᱮᱱᱴ ᱢᱮᱱᱟᱜᱼᱟ᱾ ᱚᱱᱟ ᱠᱚᱨᱮ ᱫᱚ ᱚᱱᱟ ᱵᱚᱸᱜᱟ ᱪᱟᱛᱚᱢ ᱵᱚᱱ ᱵᱤᱫᱟ᱾ ᱟᱪᱪᱷᱟ᱾ ᱟᱨ ᱚᱸᱰᱮ ᱫᱚ ᱵᱚᱸᱜᱟ ᱜᱟᱸᱰᱚ᱾ ᱵᱚᱸᱜᱟ ᱜᱟᱸᱰᱚ᱾ ᱛᱚ ᱢᱮᱱᱠᱷᱟᱱ ᱟᱹᱰᱤ ᱡᱟᱦᱮᱨ ᱨᱮ ᱧᱮᱞᱚᱜᱼᱟ, ᱡᱟᱦᱮᱨ ᱨᱮᱦᱚᱸ ᱵᱚᱸᱜᱟ ᱪᱟᱛᱚᱢ ᱠᱚ ᱥᱮ ᱵᱚᱸᱜᱟ ᱜᱟᱸᱰᱚ ᱠᱚ ᱵᱟᱹᱭᱥᱟᱹᱣ ᱫᱟ, ᱢᱮᱱᱠᱷᱟᱱ ᱡᱟᱹᱱᱤᱡ ᱠᱷᱟᱱ ᱚᱱᱟ ᱠᱚᱫᱚ ᱡᱟᱦᱮᱨ ᱨᱮᱫᱚ ᱵᱟᱝ ᱨᱮᱦᱚᱸ ᱴᱷᱤᱠ ᱜᱮᱭᱟ᱾ ᱚᱱᱟ ᱛᱟᱞᱟᱢᱟᱞᱟ ᱡᱟᱭᱜᱟ ᱨᱮᱜᱮ ᱴᱷᱤᱠᱟ᱾ ᱟᱪᱪᱷᱟ᱾ ᱛᱚᱵᱮ ᱡᱟᱦᱮᱨ ᱨᱮᱫᱚ ᱟᱨ ᱢᱤᱫᱴᱟᱝ ᱡᱤᱱᱤᱥ ᱧᱮᱞᱚᱜᱼᱟ, ᱚᱸᱰᱮ ᱫᱚ ᱚᱱᱟ ᱤᱭᱟᱹ, ᱠᱷᱩᱱᱴᱤ ᱟᱨ ᱵᱟᱵᱮᱨ᱾ ᱚᱱᱟ ᱫᱟᱲᱮ ᱛᱚᱞ ᱵᱟᱵᱮᱨ ᱠᱟᱱᱟ᱾ ᱫᱟᱲᱮ ᱛᱚᱞ ᱵᱟᱵᱮᱨ, ᱟᱪᱪᱷᱟ᱾ ᱥᱤᱢ ᱢᱮᱨᱚᱢ ᱛᱚᱞ ᱦᱩᱭᱩᱜᱼᱟ ᱛᱚ᱾ ᱚᱱᱟᱛᱮ ᱚᱱᱟ ᱠᱷᱩᱱᱴᱤ ᱥᱟᱶᱛᱮ ᱵᱟᱵᱮᱨ ᱦᱚᱸ ᱛᱟᱦᱮᱱᱟ᱾ ᱟᱪᱪᱷᱟ᱾ ᱛᱟᱦᱞᱮ ᱱᱚᱜᱼᱚ ᱱᱚᱝᱠᱟ ᱦᱩᱭᱩᱜ ᱠᱟᱱᱟ ᱡᱟᱦᱮᱨ ᱥᱟᱹᱲᱤᱢ ᱫᱟᱞᱚᱵ ᱨᱮᱱᱟᱜ ᱱᱤᱭᱚᱢ᱾ ᱟᱫᱚ ᱟᱠᱷᱲᱟ ᱠᱟᱱᱟ ᱡᱟᱦᱟᱸ ᱨᱮ, ᱚᱸᱰᱮ ᱫᱚ ᱟᱹᱰᱤ ᱡᱟᱭᱜᱟ ᱨᱮᱜᱮ ᱧᱮᱞᱚᱜ ᱠᱟᱱᱟ ᱡᱮ ᱥᱟᱨᱡᱚᱢ ᱰᱟᱹᱨ ᱠᱚ ᱵᱤᱫ ᱫᱟ, ᱟᱨ ᱜᱮᱡ ᱜᱩᱨᱤᱡ ᱢᱟ ᱚᱵᱚᱥᱥᱳᱭ ᱜᱮ ᱦᱩᱭᱩᱜᱼᱟ᱾ ᱟᱫᱚ ᱚᱱᱟ ᱫᱚ ᱱᱟᱦᱟᱜ ᱚᱱᱠᱟ ᱜᱮ ᱟᱞᱳᱪᱚᱱᱟ ᱦᱩᱭ ᱠᱟᱱᱟ, ᱡᱟᱦᱮᱨ ᱥᱟᱹᱲᱤᱢ ᱫᱟᱞᱚᱵ ᱥᱟᱶ ᱥᱟᱶᱛᱮ ᱥᱟᱨᱡᱚᱢ ᱰᱟᱹᱨ ᱵᱤᱫᱟᱜ ᱠᱷᱟᱱ ᱵᱷᱟᱜᱤ ᱜᱮᱭᱟ, ᱢᱤᱫᱴᱟᱝ ᱪᱤᱱᱦᱟᱹ ᱞᱮᱠᱟ ᱵᱩᱡᱷᱟᱹᱜᱼᱟ᱾ ᱟᱨ ᱵᱟᱝ ᱨᱮᱦᱚᱸ ᱴᱷᱤᱠ ᱜᱮᱭᱟ, ᱠᱟᱨᱚᱱ ᱦᱩᱭᱩᱜ ᱠᱟᱱᱟ ᱚᱱᱟ ᱫᱚ ᱟᱵᱚᱣᱟᱜ ᱵᱚᱨᱟᱵᱚᱨ ᱨᱮᱱᱟᱜ ᱵᱮᱵᱚᱦᱟᱨ ᱡᱟᱭᱜᱟ ᱠᱟᱱᱟ ᱛᱚ, ᱚᱸᱰᱮ ᱫᱚ ᱜᱮᱡ ᱜᱩᱨᱤᱡ ᱞᱮᱠᱷᱟᱱ ᱜᱮ ᱚᱱᱟ ᱫᱚ ᱟᱠᱷᱲᱟ ᱢᱮᱱᱛᱮ ᱜᱮ ᱵᱩᱡᱷᱟᱹᱜᱼᱟ᱾ ᱵᱩᱡᱷᱟᱹᱜᱼᱟ, ᱟᱪᱪᱷᱟ᱾ ᱛᱚ ᱛᱮᱦᱮᱧ ᱫᱚ ᱡᱮᱦᱮᱛᱩ ᱢᱟᱜ ᱢᱚᱬᱮ ᱠᱟᱱᱟ, ᱠᱟᱡᱮ ᱚᱸᱰᱮ ᱫᱚ ᱡᱩᱫᱤ ᱢᱤᱫᱴᱟᱝ ᱥᱟᱨᱡᱚᱢ ᱫᱟᱨᱮ ᱢᱟᱨᱟᱝ ᱵᱩᱨᱩ ᱧᱩᱛᱩᱢ ᱛᱮ ᱵᱤᱫᱚᱜᱼᱟ, ᱚᱱᱟ ᱫᱚ ᱟᱨᱦᱚᱸ ᱵᱮᱥ ᱠᱷᱚᱱ ᱵᱮᱥᱚᱜᱼᱟ᱾ ᱟᱪᱪᱷᱟ᱾ ᱛᱟᱦᱞᱮ ᱱᱚᱜᱼᱚ ᱱᱚᱝᱠᱟ ᱦᱟᱸᱜ ᱩᱢ ᱢᱟᱦᱟ ᱨᱮᱱᱟᱜ ᱠᱟᱹᱢᱤ ᱦᱚᱨᱟ ᱠᱟᱱ ᱛᱟᱵᱚᱱᱟ᱾ ᱟᱫᱚ ᱡᱟᱦᱮᱨ ᱥᱟᱹᱲᱤᱢ ᱫᱟᱞᱚᱵ ᱦᱩᱭᱱᱟ, ᱛᱤᱠᱤ ᱥᱚᱵᱚᱫ ᱦᱩᱭᱱᱟ, ᱩᱢ ᱱᱟᱲᱠᱟ ᱦᱩᱭᱱᱟ᱾ ᱟᱫᱚ ᱩᱱ ᱫᱚ ᱱᱟᱭᱠᱮ ᱵᱟᱵᱟ ᱡᱟᱦᱮᱨ ᱛᱮ ᱪᱟᱞᱟᱜᱼᱟᱭ᱾ ᱟᱪᱪᱷᱟ᱾ ᱟᱫᱚ ᱚᱠᱟᱨᱮ ᱡᱟᱦᱮᱨ ᱥᱟᱹᱲᱤᱢ, ᱚᱸᱰᱮ ᱥᱟᱹᱲᱤᱢ ᱞᱟᱛᱟᱨ ᱨᱮ ᱜᱮᱡ ᱜᱩᱨᱤᱡ ᱠᱟᱛᱮ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱧᱩᱛᱩᱢ ᱛᱮ ᱥᱩᱱᱩᱢ ᱥᱤᱸᱫᱩᱨ ᱟᱬᱜᱚᱭᱟ᱾ ᱟᱨ ᱢᱤᱛᱷᱤ ᱠᱚᱭ ᱪᱷᱤᱴᱭᱟᱹᱣᱟᱜᱼᱟ᱾ ᱚᱱᱟ ᱥᱟᱶ ᱥᱟᱶᱛᱮ ᱡᱟᱦᱟᱸ ᱨᱮ ᱵᱚᱸᱜᱟ ᱪᱟᱛᱚᱢ ᱵᱚᱱ ᱵᱤᱫ ᱟᱠᱟᱫᱟ, ᱵᱚᱸᱜᱟ ᱜᱟᱸᱰᱚ ᱵᱚᱱ ᱵᱤᱫ ᱟᱠᱟᱫᱟ, ᱚᱱᱟ ᱠᱚᱨᱮ ᱦᱚᱸ ᱚᱸᱰᱮ ᱫᱚ ᱠᱤᱱᱛᱩ ᱢᱚᱬᱮ ᱠᱚ ᱛᱩᱨᱩᱭ ᱠᱚ ᱧᱩᱛᱩᱢ ᱛᱮ᱾ ᱟᱪᱪᱷᱟ, ᱡᱟᱦᱟᱸ ᱠᱚᱨᱮ ᱵᱚᱸᱜᱟ ᱪᱟᱛᱚᱢ ᱵᱤᱫ ᱟᱠᱟᱱ᱾ ᱦᱳᱭ, ᱦᱳᱭ, ᱚᱸᱰᱮ ᱫᱚ ᱡᱟᱦᱮᱨ ᱟᱭᱳ ᱧᱩᱛᱩᱢ ᱛᱮᱫᱚ ᱵᱟᱝ ᱨᱮᱦᱚᱸ ᱴᱷᱤᱠ ᱜᱮᱭᱟ᱾ ᱚᱸᱰᱮ ᱫᱚ ᱢᱚᱬᱮ ᱠᱚ ᱛᱩᱨᱩᱭ ᱠᱚ ᱧᱩᱛᱩᱢ ᱛᱮ ᱥᱩᱱᱩᱢ ᱥᱤᱸᱫᱩᱨ ᱟᱬᱜᱚᱱᱟ᱾ ᱟᱨ ᱡᱟᱦᱟᱸ ᱨᱮ ᱟᱠᱷᱲᱟ ᱠᱟᱱ ᱛᱟᱵᱚᱱᱟ, ᱚᱸᱰᱮ ᱦᱚᱸ ᱡᱩᱫᱤ ᱥᱟᱨᱡᱚᱢ ᱫᱟᱨᱮ ᱵᱚᱱ ᱵᱤᱫ ᱟᱠᱟᱫᱟ, ᱥᱟᱨᱡᱚᱢ ᱰᱟᱹᱨ, ᱚᱸᱰᱮ ᱦᱚᱸ ᱜᱮᱡ ᱜᱩᱨᱤᱡ ᱠᱟᱛᱮ ᱥᱩᱱᱩᱢ ᱥᱤᱸᱫᱩᱨ ᱟᱬᱜᱚᱣᱟᱜ ᱠᱷᱟᱱ ᱵᱟᱝ ᱵᱟᱹᱲᱤᱡᱚᱜᱼᱟ᱾ ᱟᱪᱪᱷᱟ᱾ ᱟᱨ ᱚᱸᱰᱮ ᱡᱩᱫᱤ ᱵᱚᱸᱜᱟ ᱪᱟᱛᱚᱢ ᱛᱟᱦᱮᱱᱟ ᱥᱮ ᱜᱟᱸᱰᱚ ᱛᱟᱦᱮᱱᱟ, ᱵᱟᱹᱲᱤᱡ ᱫᱚ ᱵᱟᱝ ᱵᱟᱹᱲᱤᱡᱚᱜᱼᱟ᱾ ᱟᱪᱪᱷᱟ᱾ ᱚᱸᱰᱮ ᱦᱚᱸ ᱛᱟᱦᱮᱸ ᱫᱟᱲᱮᱭᱟᱜᱼᱟ᱾ ᱛᱚᱵᱮ ᱠᱷᱟᱱ ᱚᱸᱰᱮ ᱫᱚ ᱮᱢᱱᱤ ᱨᱮᱦᱚᱸ ᱴᱷᱤᱠ ᱜᱮᱭᱟ᱾ ᱮᱢᱱᱤ ᱨᱮᱦᱚᱸ ᱴᱷᱤᱠ ᱜᱮᱭᱟ᱾ ᱟᱠᱷᱲᱟ ᱠᱟᱱᱟ ᱛᱚ᱾ ᱢᱤᱫᱴᱟᱝ ᱢᱟᱱᱮ ᱢᱮᱱᱟᱜ ᱛᱚ, ᱚᱱᱟ ᱫᱚ ᱟᱠᱷᱲᱟ ᱠᱟᱱᱟ, ᱚᱱᱟ ᱫᱚ ᱦᱟᱲᱟᱢ ᱡᱟᱦᱮᱨ ᱠᱟᱱᱟ, ᱚᱱᱟ ᱫᱚ ᱡᱟᱦᱮᱨ ᱠᱟᱱᱟ᱾ ᱛᱟᱦᱞᱮ ᱡᱟᱦᱮᱨ ᱢᱤᱫ ᱨᱚᱠᱚᱢ, ᱦᱟᱲᱟᱢ ᱡᱟᱦᱮᱨ ᱢᱤᱫ ᱨᱚᱠᱚᱢ, ᱟᱠᱷᱲᱟ ᱢᱤᱫ ᱨᱚᱠᱚᱢ᱾ ᱛᱚᱵᱮ ᱚᱱᱟ ᱵᱷᱮᱱᱮᱜᱟᱨ ᱛᱟᱦᱮᱱᱟ, ᱦᱳᱭ᱾ ᱟᱫᱚ ᱱᱮᱜᱼᱮ ᱱᱤᱭᱟᱹ ᱠᱚ ᱦᱟᱸᱜ ᱩᱢ ᱱᱟᱲᱠᱟ ᱢᱟᱦᱟ ᱨᱮᱱᱟᱜ ᱠᱟᱛᱷᱟ ᱠᱟᱹᱢᱤ ᱠᱟᱱᱟ᱾ ᱟᱫᱚ ᱚᱱᱟ ᱠᱚ ᱦᱩᱭ ᱞᱮᱱᱠᱷᱟᱱ ᱱᱟᱭᱠᱮ ᱵᱟᱵᱟ ᱡᱚᱢ ᱧᱩ ᱠᱟᱛᱮ ᱵᱚᱸᱜᱟ ᱥᱟᱯᱟᱵ, ᱟᱜᱼᱥᱟᱨ, ᱠᱟᱹᱯᱤ, ᱫᱟᱹᱣᱲᱟᱹ, ᱥᱟᱠᱣᱟ, ᱵᱟᱹᱨᱪᱷᱤ ᱦᱟᱯᱟ, ᱚᱱᱟ ᱡᱚᱛᱚ ᱠᱚᱭ ᱟᱹᱨᱩᱵ ᱯᱷᱟᱨᱪᱟᱭᱟ᱾ ᱚᱱᱟ ᱫᱚᱦᱚ ᱨᱮ ᱢᱮᱱᱟᱜ ᱛᱚ ᱩᱱᱫᱤᱱ, ᱠᱟᱡᱮ ᱚᱱᱟ ᱟᱹᱨᱩᱵ ᱯᱷᱟᱨᱪᱟ ᱠᱟᱛᱮ ᱚᱱᱟ ᱚᱱᱟ ᱠᱚᱭ ᱦᱟᱣᱮᱫ ᱦᱚᱪᱚᱣᱟᱜᱼᱟ᱾ ᱟᱫᱚ ᱱᱮᱜᱼᱮ ᱱᱤᱭᱟᱹ ᱦᱩᱭᱩᱜ ᱠᱟᱱᱟ ᱥᱤᱧ ᱵᱮᱲᱟ ᱨᱮᱱᱟᱜ ᱠᱟᱹᱢᱤ, ᱤᱱᱟᱹ ᱛᱟᱭᱚᱢ ᱫᱚ ᱧᱤᱫᱟᱹ ᱵᱮᱲᱟ, ᱟᱹᱭᱩᱵ ᱵᱮᱲᱟ᱾ ᱟᱪᱪᱷᱟ᱾ ᱟᱹᱭᱩᱵ ᱵᱮᱲᱟ ᱫᱚ ᱡᱚᱛᱚ ᱦᱚᱲ ᱜᱮ ᱫᱟᱠᱟ ᱠᱚ ᱤᱥᱤᱱ ᱠᱟᱛᱮ, ᱡᱚᱢ ᱵᱟᱲᱟ ᱠᱟᱛᱮ, ᱡᱟᱦᱟᱸᱭ ᱯᱮᱲᱟ ᱯᱟᱹᱲᱦᱟᱹ ᱠᱚ ᱱᱮᱣᱛᱟ ᱠᱟᱜ ᱠᱚᱣᱟ, ᱯᱮᱲᱟ ᱠᱚ ᱥᱟᱹᱛᱚᱜ ᱠᱟᱛᱮ, ᱯᱩᱸᱰ ᱞᱩᱜᱽᱲᱤ ᱛᱮ ᱯᱟᱞᱟᱴ ᱠᱟᱛᱮ᱾ ᱯᱩᱸᱰ ᱞᱩᱜᱽᱲᱤ ᱛᱮ᱾ ᱟᱨ ᱚᱸᱰᱮ ᱫᱚ ᱟᱭᱳ ᱦᱚᱲ ᱠᱚ ᱥᱤᱸᱫᱩᱨ ᱫᱟᱲᱮᱭᱟᱜᱼᱟ᱾ ᱪᱮᱫᱟᱜ ᱥᱮ ᱥᱩᱱᱩᱢ ᱥᱤᱸᱫᱩᱨ ᱢᱟ ᱵᱚᱸᱜᱟ ᱟᱠᱟᱱᱟ ᱛᱮᱦᱮᱧ ᱢᱟ᱾ ᱱᱟᱭᱠᱮ ᱵᱚᱸᱜᱟ ᱟᱠᱟᱫᱟᱭ, ᱚᱱᱟᱛᱮ ᱥᱤᱸᱜᱟᱹᱲ ᱵᱮᱲᱟ ᱫᱚ ᱚᱸᱰᱮ ᱥᱮᱨᱮᱧ ᱨᱮ ᱢᱮᱱᱟᱜᱼᱟ, ᱨᱚᱫ ᱠᱚ ᱱᱟᱹᱠᱤᱡ ᱠᱚ, ᱥᱤᱸᱫᱩᱨ ᱠᱚ ᱠᱟᱡᱚᱞ ᱠᱚ ᱛᱤᱧ ᱛᱟᱭᱚᱢ ᱮᱱᱟ᱾ ᱛᱟᱦᱞᱮ ᱚᱸᱰᱮ ᱫᱚ ᱟᱭᱳ ᱦᱚᱲ ᱠᱚ ᱥᱤᱸᱫᱩᱨ ᱠᱟᱡᱚᱞ ᱠᱟᱛᱮ, ᱯᱩᱸᱰᱟᱜ ᱛᱮ ᱯᱟᱞᱟᱴ ᱠᱟᱛᱮ, ᱵᱟᱵᱟ ᱦᱚᱲ ᱠᱚ ᱟᱭᱳ ᱦᱚᱲ ᱠᱚ ᱫᱟᱠᱟ ᱠᱚ ᱡᱚᱢ ᱠᱟᱛᱮ ᱡᱷᱚᱛᱚ ᱠᱚ ᱪᱟᱞᱟᱜᱼᱟ ᱱᱟᱭᱠᱮ ᱨᱟᱪᱟ᱾ ᱱᱟᱭᱠᱮ ᱨᱟᱪᱟ ᱨᱮ ᱟᱫᱚ ᱫᱩᱲᱩᱵ ᱟᱠᱚ᱾ ᱟᱨ ᱱᱟᱭᱠᱮ ᱵᱟᱵᱟ ᱫᱚ ᱚᱱᱟ ᱜᱮᱡ ᱜᱩᱨᱤᱡ ᱠᱟᱛᱮ ᱚᱱᱟ ᱜᱩᱨᱤᱡ ᱡᱟᱭᱜᱟ ᱨᱮ ᱵᱚᱸᱜᱟ ᱥᱟᱢᱟᱱ ᱥᱟᱯᱟᱵ ᱮ ᱫᱚᱦᱚᱭᱟ ᱟᱨ ᱞᱚᱴᱟ ᱫᱟᱜ ᱮ ᱫᱚᱲᱚᱢᱟ᱾ ᱟᱹᱰᱤ ᱦᱚᱲ ᱚᱸᱰᱮ ᱥᱟᱹᱜᱩᱱ ᱴᱷᱤᱞᱤ ᱠᱚ ᱫᱚᱲᱚᱢ ᱜᱮᱭᱟ, ᱚᱱᱟ ᱦᱚᱸ ᱴᱷᱤᱠ ᱜᱮᱭᱟ᱾ ᱟᱨ ᱵᱟᱝ ᱨᱮᱫᱚ ᱞᱚᱴᱟ ᱫᱟᱜ ᱦᱚᱸ ᱴᱷᱤᱠ ᱜᱮᱭᱟ᱾ ᱟᱪᱪᱷᱟ᱾ ᱟᱫᱚ ᱚᱱᱟ ᱵᱚᱸᱜᱟ ᱥᱟᱯᱟᱵ ᱠᱚᱨᱮ ᱢᱤᱛᱷᱤ ᱪᱷᱩᱲᱭᱟᱹᱣᱟᱜᱼᱟᱭ ᱟᱨ ᱥᱤᱸᱫᱩᱨᱮ ᱴᱤᱰᱟᱹᱜᱟᱜᱼᱟ᱾ ᱟᱨ ᱚᱱᱟ ᱥᱟᱯᱟᱵ ᱠᱚᱨᱮ ᱵᱟᱦᱟ ᱠᱚᱠᱚ ᱛᱚᱞᱟᱜᱼᱟ ᱢᱚᱬᱮ ᱵᱟᱵᱟ ᱠᱚ᱾ ᱥᱟᱠᱣᱟ ᱨᱮ, ᱟᱜᱼᱥᱟᱨ ᱨᱮ, ᱠᱟᱹᱯᱤ ᱨᱮ, ᱫᱟᱹᱣᱲᱟᱹ ᱨᱮ, ᱡᱚᱱᱚᱜ ᱨᱮ, ᱡᱚᱛᱚ ᱨᱮᱜᱮ ᱵᱚᱸᱜᱟ ᱥᱟᱯᱟᱵ ᱡᱟᱦᱟᱸ ᱠᱟᱱᱟ ᱡᱚᱛᱚ ᱨᱮᱜᱮ ᱚᱱᱟ ᱵᱟᱦᱟ ᱠᱚ ᱛᱚᱞᱟᱜᱼᱟ᱾ ᱠᱚ ᱛᱚᱞᱟᱜᱼᱟ᱾ ᱟᱫᱚ ᱤᱱᱟᱹ ᱠᱟᱛᱮ ᱥᱟᱱᱟᱢ ᱠᱚ ᱜᱚᱰ ᱡᱚᱦᱟᱨᱟ, ᱡᱚᱦᱟᱨ ᱠᱟᱛᱮ ᱟᱫᱚ ᱵᱤᱱᱛᱤ ᱟᱬᱛᱤᱜᱼᱟ᱾ ᱡᱟᱦᱟᱸᱭ ᱯᱩᱨᱩᱫᱷᱩᱞ ᱦᱚᱲ ᱢᱮᱱᱟᱭᱟ ᱥᱮ ᱡᱟᱦᱟᱸᱭ ᱜᱩᱨᱩ ᱵᱟᱵᱟ ᱠᱟᱱᱟᱭ, ᱟᱨ ᱟᱛᱳ ᱨᱮᱱ ᱠᱚ ᱵᱟᱝ ᱠᱚ ᱛᱟᱦᱮᱱ ᱠᱷᱟᱱ ᱵᱟᱹᱱᱤᱡ ᱠᱟᱛᱮ ᱦᱚᱸ ᱟᱹᱜᱩ ᱜᱟᱱᱚᱜ ᱜᱮᱭᱟ ᱥᱚᱢᱚᱭ ᱥᱚᱢᱚᱭ ᱫᱚ᱾ ᱟᱫᱚ ᱩᱱᱠᱩ ᱚᱱᱟ ᱱᱟᱭᱠᱮ ᱨᱟᱪᱟ ᱨᱮᱱᱟᱜ ᱵᱤᱱᱛᱤ ᱟᱨ ᱥᱮᱨᱮᱧ ᱠᱚ ᱮᱛᱚᱦᱚᱵᱟ᱾ ᱟᱪᱪᱷᱟ᱾ ᱪᱮᱫ ᱞᱮᱠᱟᱛᱮ ᱟᱵᱚᱣᱟᱜ ᱟᱹᱛᱩ ᱫᱤᱥᱚᱢ ᱵᱮᱨᱮᱞ ᱮᱱᱟ, ᱪᱮᱫ ᱞᱮᱠᱟᱛᱮ ᱡᱟᱦᱮᱨ ᱪᱤᱭᱟᱹᱭᱮᱱᱟ, ᱱᱚᱣᱟ ᱠᱚ ᱨᱮᱱᱟᱜ ᱵᱤᱱᱛᱤ ᱢᱮᱱᱟᱜᱼᱟ᱾ ᱚᱱᱟ ᱠᱚ ᱵᱤᱱᱛᱤ ᱥᱟᱶ ᱥᱟᱶ ᱛᱮᱜᱮ ᱟᱫᱚ ᱵᱚᱸᱜᱟ ᱦᱚᱸᱠᱚ ᱦᱚᱦᱚ ᱟᱠᱚᱣᱟ᱾ ᱵᱚᱸᱜᱟ ᱠᱚ ᱦᱚᱦᱚ ᱟᱠᱚ ᱠᱷᱟᱱ ᱜᱮ ᱵᱚᱸᱜᱟ ᱦᱚᱸᱠᱚ ᱦᱤᱡᱩᱜᱼᱟ ᱥᱟᱫᱚᱢ ᱪᱟᱛᱚᱢ ᱪᱮᱛᱟᱱ ᱛᱮ᱾ ᱵᱚᱸᱜᱟ ᱠᱚ ᱦᱮᱡ ᱞᱮᱱᱠᱷᱟᱱ ᱵᱚᱸᱜᱟ ᱫᱚ ᱟᱠᱚᱣᱟᱜ ᱥᱟᱯᱟᱵ ᱠᱚ ᱥᱟᱵᱟ᱾ ᱥᱟᱵ ᱠᱟᱛᱮ ᱫᱚᱠᱚ ᱪᱟᱞᱟᱜᱼᱟ ᱡᱟᱦᱮᱨ ᱛᱮ, ᱪᱮᱫ ᱞᱮᱠᱟ ᱜᱮᱡ ᱜᱩᱨᱤᱡ ᱦᱩᱭ ᱟᱠᱟᱱᱟ᱾ ᱡᱟᱦᱮᱨ ᱠᱚ ᱪᱟᱞᱟᱜᱼᱟ, ᱦᱟᱲᱟᱢ ᱡᱟᱦᱮᱨ ᱨᱮᱱᱟᱜ ᱜᱟᱸᱰᱳ ᱨᱮᱠᱚ ᱫᱩᱲᱩᱵᱼᱟ, ᱡᱚᱛᱚᱣᱟᱜ ᱠᱚ ᱧᱮᱞᱟ ᱮᱵᱚᱝ ᱟᱛᱳ ᱪᱳᱦᱩᱫᱤ ᱦᱚᱸᱠᱚ ᱫᱟᱬᱟᱭᱟ᱾ ᱟᱛᱳ ᱨᱮ ᱯᱟᱪᱮ ᱡᱟᱦᱟᱱᱟᱜ ᱵᱟᱹᱲᱤᱡᱟᱜ ᱠᱚ ᱵᱚᱞᱚ ᱟᱠᱟᱱ, ᱥᱚ ᱟᱠᱟᱱ, ᱚᱱᱟ ᱠᱚ ᱧᱮᱞ ᱛᱮᱠᱚ ᱦᱤᱡᱩᱜ ᱟᱠᱚ᱾ ᱦᱮᱡ ᱞᱮᱱᱠᱷᱟᱱ ᱟᱫᱚ ᱡᱟᱸᱜᱟ ᱠᱚ ᱟᱹᱨᱩᱵ ᱠᱚᱣᱟ᱾ ᱱᱟᱭᱠᱮ ᱵᱟᱵᱟ ᱛᱮ ᱩᱱᱠᱩ ᱵᱚᱸᱜᱟ ᱡᱟᱸᱜᱟᱭ ᱟᱹᱨᱩᱵ ᱡᱟᱸᱜᱟᱭ ᱟᱹᱨᱩᱵ ᱠᱚᱣᱟ, ᱟᱪᱪᱷᱟ᱾ ᱡᱟᱸᱜᱟ ᱟᱹᱨᱩᱵ ᱠᱟᱛᱮ ᱟᱫᱚ ᱚᱸᱰᱮ ᱧᱮᱞᱚᱜᱼᱟ, ᱟᱵᱟᱨ ᱡᱟᱦᱮᱨ ᱟᱭᱳ ᱫᱚ ᱱᱟᱭᱠᱮ ᱠᱚ ᱟᱹᱨᱩᱵ ᱫᱚᱦᱲᱟᱭᱮᱭᱟ᱾ ᱟᱪᱪᱷᱟ᱾ ᱱᱟᱭᱠᱮ ᱵᱟᱵᱟᱭ ᱟᱹᱨᱩᱵᱟ, ᱵᱚᱸᱜᱟ ᱠᱚ ᱟᱹᱨᱩᱵ ᱠᱚᱣᱟ᱾ ᱵᱚᱸᱜᱟ ᱟᱹᱨᱩᱵ ᱠᱚᱣᱟ᱾ ᱟᱨ ᱡᱟᱦᱮᱨ ᱟᱭᱳᱭ ᱟᱹᱨᱩᱵᱟ, ᱱᱟᱭᱠᱮ ᱠᱚ ᱟᱹᱨᱩᱵᱮᱭᱟ᱾ ᱟᱪᱪᱷᱟ᱾ ᱛᱟᱦᱞᱮ ᱡᱚᱛᱚ ᱦᱚᱲ ᱱᱚᱝᱠᱟ ᱟᱹᱨᱩᱵ ᱯᱷᱟᱨᱪᱟ ᱠᱟᱛᱮ ᱟᱫᱚ ᱟᱥᱚᱱ ᱟᱴᱮᱫ ᱟᱠᱚ ᱦᱩᱭᱩᱜᱼᱟ᱾ ᱚᱸᱰᱮ ᱠᱚ ᱫᱩᱲᱩᱵ ᱠᱟᱛᱮ ᱠᱚ ᱠᱩᱞᱤ ᱠᱚᱣᱟ ᱡᱮ, "ᱱᱚᱜᱼᱚᱭ ᱵᱚᱸᱜᱟ ᱵᱩᱨᱩ ᱞᱮ ᱛᱮᱭᱟᱨ ᱟᱠᱟᱱᱟ, ᱜᱟᱯᱟ ᱞᱮ ᱥᱮᱵᱟ ᱯᱮᱭᱟ, ᱟᱫᱚ ᱛᱮᱦᱮᱧ ᱟᱹᱛᱩ ᱢᱚᱬᱮ ᱪᱮᱫ ᱞᱮᱠᱟ ᱯᱮ ᱧᱮᱞ ᱠᱮᱫᱟ, ᱜᱮᱡ ᱨᱮ ᱜᱩᱨᱤᱡ ᱨᱮ ᱩᱢ ᱱᱟᱲᱠᱟ ᱪᱮᱫ ᱞᱮᱠᱟ ᱯᱮ ᱧᱮᱞ ᱠᱮᱫᱟ?" ᱚᱱᱟ ᱠᱚ ᱡᱚᱛᱚ ᱠᱚ ᱠᱩᱞᱤ ᱨᱚᱯᱚᱲᱟ᱾ ᱟᱫᱚ ᱵᱩᱜᱤ ᱠᱷᱟᱱ ᱵᱩᱜᱤ ᱜᱮ, ᱟᱨ ᱮᱛᱚᱢ ᱠᱚᱭᱮ ᱠᱷᱟᱱ ᱚᱱᱟ ᱦᱚᱸᱠᱚ ᱞᱟᱹᱭ ᱥᱚᱫᱚᱨᱟ᱾ ᱟᱪᱪᱷᱟ᱾ ᱟᱨ ᱫᱟᱲᱮ ᱠᱚᱦᱚᱸ ᱠᱚ ᱧᱮᱞ ᱠᱚᱣᱟ᱾ ᱛᱟᱦᱞᱮ ᱮᱸᱰᱮᱠᱷᱟᱱ ᱜᱟᱯᱟ ᱵᱚᱸᱜᱟ ᱵᱩᱨᱩ ᱥᱮᱵᱟ ᱨᱮ ᱚᱥᱩᱵᱤᱫᱷᱟ ᱥᱮ ᱮᱴᱠᱮᱴᱚᱬᱮ ᱵᱟᱝ ᱦᱩᱭᱩᱜᱼᱟ᱾ ᱵᱟᱝ ᱦᱩᱭᱩᱜᱼᱟ᱾ ᱛᱟᱦᱞᱮ ᱚᱱᱟ ᱠᱚ ᱧᱮᱞ ᱠᱟᱛᱮ, ᱚᱱᱟ ᱠᱚ ᱠᱩᱞᱤ ᱠᱩᱯᱩᱞᱤ ᱨᱚᱯᱚᱲ ᱠᱟᱛᱮ, ᱟᱫᱚ ᱡᱩᱫᱤ ᱠᱚ ᱠᱷᱚᱡᱚᱜᱼᱟ, ᱟᱨ ᱠᱚ ᱠᱷᱚᱡᱚᱜ ᱜᱮᱭᱟ, ᱛᱟᱦᱞᱮ ᱠᱟᱹᱡ ᱞᱮ ᱨᱟᱹᱥᱠᱟᱹᱭᱟ᱾ ᱟᱪᱪᱷᱟ᱾ ᱟᱫᱚ ᱩᱱᱫᱚ ᱚᱱᱟ ᱱᱟᱭᱠᱮ ᱨᱟᱪᱟᱨᱮ ᱡᱟᱭᱜᱟ ᱛᱟᱦᱮᱱ ᱠᱷᱟᱱ ᱱᱟᱭᱠᱮ ᱨᱟᱪᱟ ᱨᱮᱜᱮ ᱠᱚ ᱮᱱᱮᱡᱟ, ᱟᱨ ᱡᱟᱭᱜᱟ ᱵᱟᱝ ᱛᱟᱦᱮᱱ ᱠᱷᱟᱱ ᱦᱟᱱᱟ ᱟᱠᱷᱲᱟ ᱨᱮᱠᱚ ᱪᱟᱞᱟᱜ ᱠᱟᱱᱟ, ᱟᱠᱷᱲᱟ ᱨᱮᱠᱚ ᱮᱱᱮᱡᱟ᱾ ᱪᱟᱞᱟᱜ ᱛᱮᱠᱚ ᱮᱱᱮᱡᱟ, ᱦᱮᱸ᱾ ᱟᱫᱚ ᱚᱸᱰᱮ ᱵᱚᱸᱜᱟ ᱵᱩᱨᱩ ᱠᱚ ᱨᱟᱹᱥᱠᱟᱹᱭᱟᱠᱚ᱾ ᱨᱟᱹᱥᱠᱟᱹ ᱠᱟᱛᱮ ᱟᱫᱚ ᱠᱚ ᱢᱚᱠᱚᱧ ᱞᱮᱱᱠᱷᱟᱱ ᱦᱤᱡᱩᱜ ᱟᱠᱚ ᱱᱟᱭᱠᱮ ᱨᱟᱪᱟ, ᱟᱫᱚ ᱚᱸᱰᱮ ᱠᱚ ᱟᱸᱜᱟᱥ ᱠᱚᱣᱟ᱾ ᱟᱪᱪᱷᱟ᱾ ᱟᱫᱚ ᱟᱸᱜᱟᱥ ᱞᱮᱠᱚ ᱠᱷᱟᱱ ᱜᱮᱠᱚ ᱚᱸᱰᱮ ᱡᱚᱛᱚ ᱦᱚᱲ ᱠᱚ ᱡᱚᱦᱟᱨᱟ᱾ ᱟᱫᱚ ᱤᱱᱟᱹ ᱛᱟᱭᱚᱢ ᱟᱵᱟᱨ ᱟᱠᱷᱲᱟ ᱨᱮ ᱮᱱᱮᱡ ᱥᱮᱨᱮᱧ ᱦᱩᱭᱩᱜᱼᱟ᱾ ᱚᱱᱟ ᱠᱚ ᱦᱩᱭᱩᱜ ᱠᱟᱱᱟ ᱩᱢ ᱢᱟᱦᱟ ᱨᱮᱱᱟᱜ ᱠᱟᱹᱢᱤ᱾ ᱩᱢ ᱢᱟᱦᱟ ᱨᱮᱱᱟᱜ ᱠᱟᱛᱷᱟ᱾ ᱟᱫᱚ ᱚᱱᱠᱟ ᱡᱩᱫᱤ ᱡᱚᱛᱚ ᱜᱮ ᱢᱤᱫ ᱢᱚᱱᱮ ᱢᱤᱫ ᱡᱤᱣᱤ ᱛᱮ ᱢᱤᱫ ᱞᱮᱠᱟᱱ ᱦᱚᱨᱚᱜ ᱵᱟᱸᱫᱮ ᱟᱛᱮ ᱱᱚᱣᱟ ᱩᱢ ᱢᱟᱦᱟ ᱦᱤᱞᱳᱜ ᱵᱚᱱ ᱥᱮᱞᱮᱫᱚᱜᱼᱟ, ᱛᱟᱦᱚᱞᱮ ᱡᱟᱹᱱᱤᱡ ᱠᱷᱟᱱ ᱵᱚᱸᱜᱟ ᱵᱩᱨᱩ ᱦᱚᱸ ᱟᱹᱰᱤ ᱡᱳᱨ ᱠᱚ ᱠᱩᱥᱤᱜᱼᱟ ᱟᱨ ᱟᱵᱚ ᱛᱟᱞᱟᱨᱮ ᱡᱩᱢᱤᱫ ᱦᱚᱸ ᱥᱟᱨᱥᱟᱜᱼᱟ᱾ ᱥᱟᱨᱥᱟᱜᱼᱟ᱾ ᱟᱨ ᱢᱚᱱᱮᱨᱮ ᱫᱤᱞ ᱫᱟᱲᱮ ᱦᱚᱸ ᱦᱤᱡᱩᱜᱼᱟ᱾ ᱠᱤᱱᱛᱩ ᱟᱹᱰᱤ ᱡᱟᱭᱜᱟ ᱨᱮ ᱧᱮᱞᱚᱜ ᱠᱟᱱᱟ, ᱧᱩ ᱵᱩᱞ ᱠᱟᱛᱮ, ᱟᱨ ᱰᱨᱮᱥ ᱠᱚᱦᱚᱸ ᱚᱠᱚᱭ ᱫᱚ ᱥᱩᱴ ᱟᱠᱟᱱᱟᱭ, ᱚᱠᱚᱭ ᱫᱚ ᱞᱩᱝᱜᱤ ᱠᱟᱱᱟ᱾ ᱡᱟᱦᱟᱸ ᱫᱚ ᱱᱚᱣᱟ ᱫᱚ ᱟᱵᱚᱣᱟᱜ ᱫᱚ ᱵᱟᱝ ᱴᱷᱤᱠᱟ᱾ ᱵᱟᱝ ᱴᱷᱤᱠᱟ᱾ ᱦᱳᱭ᱾ ᱟᱫᱚ ᱱᱚᱜᱼᱚ ᱱᱚᱝᱠᱟ ᱡᱟᱦᱟᱸ ᱞᱮᱠᱟ ᱞᱟᱝ ᱞᱟᱹᱭ ᱠᱮᱫᱟ, ᱚᱱᱠᱟᱱ ᱰᱨᱮᱥ, ᱚᱱᱠᱟᱱ ᱱᱮᱢᱟᱪᱟᱨ, ᱚᱱᱠᱟᱱ ᱥᱟᱯᱷᱟ ᱥᱩᱛᱨᱟᱹ, ᱛᱚᱵᱮ ᱠᱟᱛᱮ ᱫᱟ ᱥᱮᱫᱟᱭ ᱦᱟᱯᱲᱟᱢ ᱠᱚᱣᱟᱜ ᱟᱹᱨᱤᱪᱟᱹᱞᱤ ᱛᱟᱦᱮᱱᱟ ᱟᱨ ᱚᱱᱟᱨᱮ ᱵᱚᱸᱜᱟ ᱵᱩᱨᱩ ᱦᱚᱸ ᱠᱩᱥᱤ ᱨᱟᱹᱥᱠᱟᱹ ᱠᱚ ᱵᱩᱡᱷᱟᱹᱣᱟ᱾ ᱟᱫᱚ ᱱᱚᱣᱟ ᱫᱚ 5 ᱥᱮᱨᱢᱟ ᱨᱮ ᱢᱤᱫ ᱫᱷᱟᱣ ᱛᱚ ᱦᱩᱭᱩᱜᱼᱟ᱾ ᱯᱮᱲᱟ ᱯᱟᱹᱲᱦᱟᱹ ᱠᱚᱵᱚᱱ ᱠᱷᱚᱡᱽ ᱠᱟᱜ ᱠᱚᱣᱟ᱾ ᱠᱷᱚᱡᱽ ᱠᱟᱜ ᱠᱚᱣᱟ, ᱦᱮᱸ᱾ ᱮᱵᱚᱝ ᱢᱟᱜ ᱢᱚᱬᱮ ᱨᱮᱫᱚ, ᱡᱮᱦᱮᱛᱩ ᱵᱚᱱ ᱞᱟᱹᱭᱫᱟ ᱢᱤᱫ ᱫᱷᱟᱣ ᱛᱮ ᱜᱚᱴᱟ ᱵᱚᱱ ᱢᱟᱜ ᱢᱚᱬᱮᱜᱼᱟ, ᱛᱟᱦᱞᱮ ᱱᱮᱥ ᱫᱚ ᱜᱚᱴᱟ ᱫᱚ ᱵᱟᱠᱚ ᱢᱟᱜ ᱢᱚᱬᱮᱜᱼᱟ᱾ ᱚᱠᱚᱭ ᱠᱚᱫᱚ ᱱᱮᱥ, ᱱᱚᱣᱟ ᱥᱩᱨ ᱥᱩᱯᱩᱨ ᱠᱚᱨᱮ ᱫᱚ ᱠᱟᱞᱚᱢ, ᱚᱠᱚᱭ ᱠᱚᱫᱚ ᱥᱟᱛᱚᱢ᱾ ᱛᱟᱦᱞᱮ ᱯᱟᱲᱟ ᱯᱩᱲᱥᱤ ᱦᱚᱸ ᱦᱤᱡᱩᱜ ᱟᱠᱚ ᱚᱱᱟ ᱟᱹᱭᱩᱵ ᱵᱮᱲᱟ ᱱᱟᱭᱠᱮ ᱨᱟᱪᱟ ᱨᱮᱱᱟᱜ ᱵᱚᱸᱜᱟ ᱵᱩᱨᱩ ᱥᱮᱫ ᱠᱟᱛᱷᱟ ᱟᱸᱡᱚᱢ ᱟᱨ ᱮᱱᱮᱡ ᱥᱮᱨᱮᱧ ᱞᱟᱹᱜᱤᱫ ᱛᱮ᱾ ᱟᱪᱪᱷᱟ᱾ ᱛᱟᱦᱞᱮ ᱟᱫᱚ ᱩᱱᱫᱚ ᱢᱤᱫ ᱧᱤᱫᱟᱹ ᱜᱮ ᱮᱱᱮᱡ ᱥᱮᱨᱮᱧ ᱦᱩᱭᱩᱜᱼᱟ᱾ ᱟᱫᱚ ᱮᱸᱰᱮᱠᱷᱟᱱ ᱚᱠᱚᱭ ᱦᱚᱸ ᱵᱟᱠᱚ ᱡᱟᱹᱯᱤᱫ ᱞᱮᱫᱟ ᱥᱮ ᱵᱟᱠᱚ ᱜᱤᱛᱤᱡ ᱞᱮᱱᱟ ᱵᱤᱪᱷᱱᱟᱹ ᱨᱮ᱾ ᱵᱤᱪᱷᱱᱟᱹ ᱨᱮ ᱜᱤᱛᱤᱡ ᱞᱮᱱᱠᱷᱟᱱ ᱜᱮᱛᱚ ᱦᱚᱲᱢᱚ ᱚᱥᱩᱫᱽᱫᱷᱚᱜᱼᱟ ᱥᱮ᱾ ᱛᱟᱦᱞᱮ ᱱᱚᱜᱼᱚ ᱱᱚᱣᱟ ᱞᱮᱠᱟ ᱛᱮᱜᱮ ᱛᱚ ᱩᱱᱟᱹᱜ ᱠᱤᱪᱷᱩ ᱟᱵᱚᱣᱟᱜ ᱥᱤᱥᱴᱮᱢ ᱫᱚᱠᱚ ᱵᱮᱱᱟᱣ ᱟᱠᱟᱫᱟ᱾ ᱟᱪᱪᱷᱟ᱾ ᱚᱱᱟ ᱠᱚ ᱦᱩᱭᱩᱜ ᱠᱟᱱᱟ ᱩᱢ ᱢᱟᱦᱟ ᱨᱮᱱᱟᱜ ᱠᱟᱹᱢᱤ ᱦᱚᱨᱟ᱾ ᱱᱚᱜᱼᱚᱭ ᱯᱮ ᱟᱸᱡᱚᱢᱮᱫ ᱛᱟᱵᱚᱱᱟ ᱢᱟᱜ ᱢᱚᱬᱮ ᱵᱚᱸᱜᱟ ᱵᱩᱨᱩ ᱨᱮ ᱡᱟᱦᱟᱸ ᱩᱢ ᱢᱟᱦᱟ ᱨᱮᱱᱟᱜ ᱠᱟᱹᱢᱤ ᱠᱟᱹᱥᱱᱤ ᱠᱚ ᱚᱠᱟ ᱞᱮᱠᱟ ᱵᱚ ᱠᱟᱹᱢᱤᱭᱟ᱾ ᱟᱨ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱢᱟ ᱱᱚᱣᱟ ᱫᱟᱢᱟᱱ ᱵᱷᱤᱰᱤᱭᱳ ᱥᱮᱭᱟᱨ, ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱟᱯᱮᱭᱟᱜ ᱚᱯᱤᱱᱤᱭᱚᱱ ᱠᱚᱢᱮᱱᱴ ᱵᱚᱠᱥ ᱨᱮ ᱚᱞ ᱦᱚᱴᱚ ᱠᱟᱛᱟᱵᱚᱱ ᱯᱮ, ᱚᱠᱚᱭ ᱚᱠᱟ ᱠᱷᱚᱱ ᱯᱮ ᱧᱮᱞᱮᱫ ᱛᱟᱵᱚᱱᱟ᱾ ᱛᱟᱭᱚᱢ ᱫᱟᱨᱟᱢ ᱠᱷᱟᱱ ᱟᱨ ᱢᱤᱫᱴᱟᱝ ᱵᱷᱤᱰᱤᱭᱳᱧ ᱟᱹᱜᱩᱭᱮᱫᱟ, ᱡᱟᱦᱟᱸ ᱫᱚ ᱢᱟᱜ ᱢᱚᱬᱮ ᱨᱮᱱᱟᱜ ᱥᱟᱹᱨᱫᱤ ᱢᱟᱦᱟ ᱨᱮ ᱪᱮᱫ ᱪᱮᱫ ᱠᱚᱵᱚ ᱠᱟᱹᱢᱤᱭᱟ, ᱪᱮᱫ ᱪᱮᱫ ᱛᱮᱭᱟᱨ ᱛᱟᱨ ᱠᱚ ᱢᱮᱱᱟᱜ ᱛᱟᱵᱚᱱᱟ, ᱱᱚᱣᱟ ᱵᱟᱠᱷᱨᱟ᱾ ᱤᱱᱟᱹ ᱜᱷᱟᱹᱲᱤᱡ ᱢᱟ ᱛᱟᱦᱞᱮ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱥᱟᱱᱟᱢ ᱠᱚᱜᱮ ᱡᱚᱦᱟᱨ ᱥᱟᱶᱛᱮ ᱜᱩᱨᱩ ᱵᱟᱵᱟ ᱦᱚᱸ ᱢᱟ ᱡᱚᱦᱟᱨ᱾ ᱦᱮᱸ, ᱢᱟ ᱡᱚᱦᱟᱨ, ᱡᱚᱦᱟᱨ᱾